ᱟᱫᱚ ᱠᱚ ᱚᱨ ᱚᱨ ᱛᱮ ᱢᱟᱹᱡᱷᱤ ᱛᱷᱟᱱ ᱨᱮᱠᱚ ᱤᱫᱤ ᱠᱤᱫᱤᱧᱟ᱾ ᱤᱫᱤ ᱠᱤᱫᱤᱧ ᱠᱚ, 4 ᱜᱷᱚᱱᱴᱟ ᱫᱷᱚᱨᱮ ᱪᱚᱴ ᱥᱮᱫ ᱠᱟᱴᱟ ᱠᱟᱛᱮ ᱠᱚ ᱛᱚᱞ ᱞᱤᱫᱤᱧᱟ᱾ ᱞᱚᱠᱠᱷᱤᱨᱟᱢ ᱥᱚᱨᱮᱱ ᱜᱮᱭ ᱛᱚᱞ ᱞᱤᱫᱤᱧᱟ, ᱡᱟᱦᱟᱸᱭ ᱢᱟᱹᱡᱷᱤ ᱦᱚᱲ ᱠᱟᱱᱟᱭ, ᱩᱱᱤ ᱜᱮᱭ ᱛᱚᱞ ᱞᱤᱫᱤᱧᱟ, ᱪᱚᱴ ᱥᱮᱫ ᱠᱟᱴᱟ ᱠᱟᱛᱮ ᱛᱚᱞ ᱞᱤᱫᱤᱧᱟ᱾ ᱛᱚ ᱠᱤᱪᱷᱩ ᱦᱚᱲ ᱫᱚᱠᱚ ᱢᱮᱱᱫᱟ ᱠᱩᱴᱟᱹᱢ ᱜᱚᱡᱮ ᱯᱮ, ᱠᱤᱪᱷᱩ ᱦᱚᱲ ᱫᱚᱠᱚ ᱢᱮᱱᱫᱟ ᱫᱟᱞᱮ ᱯᱮ, ᱱᱚᱝᱠᱟ ᱠᱚ ᱢᱮᱱ ᱵᱟᱲᱟᱭᱮᱫᱟ᱾ ᱟᱨ ᱤᱧ ᱫᱚ ᱚᱸᱰᱮᱧ ᱛᱷᱤᱨ ᱩᱛᱟᱹᱨ ᱟᱠᱟᱱᱟ᱾ ᱤᱧ ᱢᱮᱱᱫᱟ ᱩᱱᱟᱹᱜ ᱜᱟᱱ ᱦᱚᱲ ᱛᱟᱞᱟᱨᱮ ᱤᱧ ᱫᱚ ᱪᱮᱫ ᱤᱧ ᱪᱤᱠᱟᱹᱭᱟ? ᱞᱮᱵᱮᱫ ᱟᱠᱟᱫᱤᱧᱟᱹ ᱠᱚ, ᱡᱟᱸᱜᱟ ᱠᱚᱠᱚ ᱢᱚᱪᱲᱟᱣ ᱟᱠᱟᱫ ᱛᱤᱧᱟᱹ᱾ ᱛᱚ ᱥᱟᱱᱟᱢ ᱫᱤᱥᱚᱢ ᱦᱚᱲ ᱠᱚ, ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱥᱟᱹᱜᱩᱱ ᱟᱛᱟᱝ ᱫᱟᱨᱟᱢ᱾ ᱛᱚ ᱛᱮᱦᱮᱧ ᱥᱟᱶᱛᱟ ᱮᱵᱷᱮᱱ ᱥᱮᱴᱮᱨ ᱟᱠᱟᱱᱟ ᱡᱟᱦᱟᱸ ᱫᱚ ᱳᱭᱮᱥᱴ ᱵᱮᱝᱜᱚᱞ ᱯᱚᱱᱚᱛ ᱨᱮᱱᱟᱜ ᱱᱚᱣᱟ ᱡᱟᱦᱟᱸ ᱵᱟᱸᱠᱩᱲᱟ ᱰᱤᱥᱴᱨᱤᱠᱴ ᱢᱮᱡᱤᱭᱟ ᱛᱷᱟᱱᱟ ᱨᱮᱱᱟᱜ ᱱᱚᱣᱟ ᱡᱟᱦᱟᱸ ᱢᱟᱞᱤᱭᱟᱲᱟ ᱟᱛᱳ ᱛᱮ᱾ ᱟᱫᱚ ᱱᱚᱣᱟ ᱢᱟᱞᱤᱭᱟᱲᱟ ᱟᱛᱳ ᱨᱮᱜᱮ ᱱᱚᱝᱠᱟᱱᱟᱜ ᱢᱤᱫ ᱜᱷᱚᱴᱚᱱᱟ ᱛᱤᱦᱤᱧ ᱠᱷᱚᱡ ᱫᱚ ᱵᱟᱝ, ᱛᱤᱱᱟᱹᱜ ᱞᱟᱦᱟ ᱠᱷᱚᱡ ᱪᱚᱝ ᱱᱩᱠᱩ ᱡᱟᱦᱟᱸ ᱯᱚᱨᱤᱵᱟᱨ ᱠᱟᱱᱟ ᱠᱚ, ᱥᱟᱶᱛᱮ ᱟᱠᱚᱨᱮᱱ ᱯᱮᱲᱟ ᱠᱚᱦᱚᱸ ᱛᱤᱦᱤᱧ ᱠᱚ ᱦᱮᱡ ᱟᱠᱟᱱᱟ, ᱱᱩᱠᱩᱣᱟᱜ ᱜᱷᱟᱨᱚᱸᱡᱽ ᱨᱮ, ᱚᱲᱟᱜ ᱨᱮ, ᱥᱚᱝᱥᱟᱨ ᱨᱮ ᱟᱹᱰᱤᱜᱟᱱ ᱚᱛᱛᱟᱪᱟᱨ, ᱴᱚᱨᱪᱟᱨ, ᱱᱟᱦᱟᱪᱟᱨ ᱪᱟᱞᱟᱜ ᱠᱟᱱᱟ, ᱡᱟᱦᱟᱸ ᱫᱚ ᱟᱛᱳ ᱨᱮᱱ ᱦᱚᱲ ᱥᱟᱞᱟᱜ᱾ ᱱᱩᱠᱩ ᱫᱚ ᱢᱤᱫᱴᱮᱱ ᱯᱚᱨᱤᱵᱟᱨ ᱨᱮᱱ ᱜᱮ ᱠᱟᱱᱟ ᱠᱚ, ᱟᱨ ᱱᱩᱠᱩ ᱯᱚᱨᱤᱵᱟᱨ ᱢᱤᱫ ᱯᱟᱥᱴᱟ ᱟᱨ ᱟᱛᱳ ᱦᱚᱲ ᱢᱤᱫ ᱯᱟᱥᱴᱟ, ᱱᱚᱝᱠᱟᱱ ᱢᱤᱫᱴᱮᱱ ᱜᱷᱚᱴᱚᱱᱟ ᱱᱚᱰᱮ ᱥᱤᱨᱡᱟᱹᱣ ᱟᱠᱟᱱᱟ᱾ ᱟᱫᱚ ᱱᱩᱭ ᱜᱚᱢᱠᱮ ᱦᱟᱸᱜ ᱞᱟᱦᱟ ᱛᱮᱫᱚ ᱵᱟᱹᱞᱤᱧ ᱩᱨᱩᱢᱮ ᱛᱟᱦᱮᱸᱫ, ᱢᱮᱱᱠᱷᱟᱱ ᱟᱭᱟᱜ ᱩᱯᱨᱩᱢ ᱪᱮᱫ ᱛᱟᱭ, ᱧᱩᱛᱩᱢᱮ ᱞᱟᱹᱭᱟ, ᱟᱨ ᱟᱹᱞᱤᱧ ᱪᱮᱫᱟᱜ ᱮ ᱦᱚᱦᱚᱣᱟᱫ ᱞᱤᱧᱟᱹ, ᱪᱮᱫ ᱠᱷᱟᱹᱛᱤᱨ ᱱᱚᱰᱮ ᱱᱮᱣᱛᱟ ᱠᱮᱫ ᱞᱤᱧᱟᱹ᱾ ᱟᱸᱡᱚᱢ ᱥᱟᱸᱜᱮ ᱛᱟᱭᱟᱵᱚᱱ ᱜᱚᱢᱠᱮ ᱪᱮᱫ ᱞᱮᱠᱟᱭ ᱫᱩᱠ ᱟᱠᱟᱱᱟ, ᱪᱮᱫ ᱞᱮᱠᱟᱱ ᱟᱱᱟᱴ ᱨᱮ ᱢᱮᱱᱟᱭᱟ, ᱮᱴᱠᱮᱴᱚᱬᱮ ᱨᱮ ᱢᱮᱱᱟᱭᱟ, ᱟᱸᱡᱚᱢ ᱥᱟᱸᱜᱮ ᱛᱟᱭᱟᱵᱚᱱ᱾ ᱛᱚ ᱢᱟᱥᱮ, ᱪᱮᱫ ᱞᱮᱠᱟ ᱪᱤᱠᱟᱹᱣ ᱟᱠᱟᱱ ᱛᱮ ᱥᱟᱶᱛᱟ ᱮᱵᱷᱮᱱᱮᱢ ᱱᱮᱣᱛᱟ ᱠᱮᱫᱮᱭᱟ ᱟᱨ ᱫᱤᱥᱚᱢ ᱦᱚᱲ ᱱᱚᱣᱟ ᱠᱟᱛᱷᱟ ᱠᱚ ᱟᱸᱡᱚᱢ ᱛᱟᱢᱟ, ᱪᱮᱫ ᱪᱤᱠᱟᱹᱣ ᱟᱠᱟᱱᱟ? ᱡᱚᱦᱟᱨ ᱜᱮ, ᱤᱧ ᱫᱚ ᱢᱮᱡᱟ ᱛᱷᱟᱱᱟ ᱚᱱᱛᱚᱨᱜᱚᱛᱚ ᱥᱩᱠᱩ ᱥᱚᱨᱮᱱ᱾ ᱛᱚ ᱟᱞᱮ ᱞᱮ ᱫᱩᱲᱩᱵ ᱟᱠᱟᱱᱟ ᱟᱭᱢᱟ ᱫᱤᱱ ᱨᱮ, ᱵᱟᱨ ᱯᱤᱲᱦᱤ ᱯᱮ ᱯᱤᱲᱦᱤ ᱦᱩᱭᱩᱜ ᱛᱮ ᱪᱟᱞᱟᱜ ᱠᱟᱱᱟ᱾ ᱛᱚ ᱟᱞᱮ ᱢᱚᱛᱚᱡ ᱜᱮᱞᱮ ᱛᱟᱦᱮᱸ ᱠᱟᱱᱟ, ᱩᱱᱟᱹᱜ ᱜᱟᱱ ᱦᱚᱲ ᱠᱚᱫᱚ ᱵᱟᱠᱚ ᱛᱟᱦᱮᱸ ᱠᱟᱱᱟ᱾ ᱱᱚᱣᱟ ᱟᱛᱳ ᱨᱮ? ᱱᱚᱣᱟ ᱟᱛᱳ ᱨᱮ᱾ ᱛᱚ ᱟᱞᱮ ᱡᱟᱦᱟᱸ ᱛᱤᱱᱟᱹᱜ ᱞᱮ ᱤᱭᱟᱹᱣ ᱠᱟᱫᱟ, ᱜᱷᱮᱨᱟᱣ ᱠᱟᱫᱟᱞᱮ, ᱛᱚ ᱱᱚᱣᱟ ᱜᱷᱮᱨᱟ ᱵᱷᱤᱛᱨᱤ ᱨᱮᱫᱚ ᱟᱞᱮ ᱜᱮ ᱢᱮᱱᱟᱜ ᱞᱮᱭᱟ ᱟᱨ ᱮᱴᱟᱜ ᱦᱚᱲ ᱫᱚ ᱵᱟᱹᱪᱩᱜ ᱠᱚᱣᱟ᱾ ᱛᱚ ᱱᱤᱛᱚᱜ ᱵᱚᱨᱛᱚᱢᱟᱱ ᱨᱮ ᱦᱮᱡ ᱡᱟᱣᱨᱟ ᱟᱠᱟᱱ ᱠᱚ ᱟᱭᱢᱟ ᱜᱮ ᱦᱚᱲ, ᱟᱭᱢᱟ ᱦᱚᱲ ᱠᱚ ᱦᱮᱡ ᱡᱟᱣᱨᱟ ᱟᱠᱟᱱ ᱛᱮ ᱵᱤᱵᱷᱤᱱᱱᱚ ᱨᱚᱠᱚᱢ ᱛᱟᱯᱟᱢ ᱠᱷᱟᱹᱯᱟᱹᱨᱤ ᱱᱤᱛᱚᱜ ᱥᱤᱨᱡᱟᱹᱣ ᱟᱠᱟᱱ ᱛᱟᱞᱮᱭᱟ ᱟᱞᱮᱭᱟᱜ᱾ ᱢᱟᱱᱮ ᱟᱛᱳ ᱵᱤᱨᱤᱫ ᱦᱚᱲ ᱫᱚ ᱢᱮᱱ ᱜᱟᱱᱚᱜᱼᱟ ᱱᱩᱠᱩ ᱜᱮ, ᱟᱛᱳ ᱠᱚ ᱛᱤᱸᱜᱤᱱ ᱟᱠᱟᱫᱟ ᱢᱮᱱ ᱜᱟᱱᱚᱜᱼᱟ ᱱᱩᱠᱩ ᱜᱮ᱾ ᱟᱨ ᱱᱤᱛᱚᱜ ᱵᱟᱝᱢᱟ ᱟᱨᱚ ᱮᱴᱟᱜ ᱦᱚᱲ ᱠᱚ ᱦᱮᱡ ᱥᱟᱸᱜᱮᱜ ᱠᱟᱱᱟ, ᱢᱤᱫᱴᱮᱱ ᱟᱛᱳ ᱵᱮᱱᱟᱜ ᱠᱟᱱ ᱛᱟᱠᱚᱣᱟ᱾ ᱦᱳᱭ, ᱟᱫᱚ ᱪᱮᱫ ᱪᱤᱠᱟᱹᱭᱮᱱᱟ? ᱟᱫᱚ ᱱᱩᱠᱩ ᱟᱭᱢᱟ ᱨᱚᱠᱚᱢ ᱥᱚᱢᱚᱥᱥᱟ ᱟᱞᱮ ᱪᱮᱛᱟᱱ ᱠᱚ ᱛᱳᱭᱨᱤᱭᱮᱫᱟ, ᱥᱨᱤᱥᱴᱤᱭᱮᱫᱟ ᱠᱚ᱾ ᱫᱟᱞ ᱛᱟᱯᱟᱢ ᱠᱷᱚᱡ, ᱡᱟᱭᱜᱟ ᱡᱚᱢᱤ ᱨᱮᱡ ᱠᱷᱚᱡ, ᱟᱞᱮᱭᱟᱜ ᱠᱟᱹᱢᱤ ᱠᱟᱡᱽ ᱠᱚ ᱵᱟᱝ ᱠᱚ ᱧᱮᱞ ᱥᱟᱦᱟᱣ ᱫᱟᱲᱮᱭᱟᱜ ᱠᱟᱱᱛᱮ ᱵᱤᱵᱷᱤᱱᱱᱚ ᱨᱚᱠᱚᱢ ᱱᱚᱣᱟ ᱤᱧᱡᱟᱢ ᱤᱧ ᱩᱯᱚᱨ ᱨᱮᱠᱚ ᱞᱟᱜᱟᱣ ᱮᱫᱟ᱾ ᱟᱨ ᱤᱧ ᱡᱚᱠᱷᱚᱱ ᱛᱚᱠᱷᱚᱱ ᱠᱚ ᱫᱟᱞ, ᱯᱷᱩᱨᱟᱹᱱ, ᱰᱟᱸᱰᱚᱢ, ᱱᱚᱣᱟ ᱦᱚᱨᱫᱚᱢ ᱪᱟᱹᱞᱩ ᱜᱮ ᱛᱟᱦᱮᱱ ᱠᱟᱱᱟ᱾ ᱱᱚᱣᱟ ᱠᱚ ᱫᱩᱠ ᱠᱚᱥᱴᱚ ᱦᱩᱭ ᱠᱟᱱᱛᱮ ᱤᱧ ᱛᱮᱦᱮᱧ, ᱜᱚᱢᱠᱮ, ᱪᱮᱱᱮᱞ ᱵᱟᱞᱟᱧ ᱯᱷᱳᱱ ᱠᱟᱣᱟᱫ ᱢᱮᱭᱟ᱾ ᱟᱫᱚ ᱵᱚᱱ ᱵᱩᱡᱮᱫ ᱜᱮᱭᱟ, ᱫᱤᱥᱚᱢ ᱡᱟᱠ ᱨᱮ ᱛᱟᱦᱮᱱ ᱜᱮᱭᱟ, ᱥᱟᱱᱛᱟᱲ ᱥᱟᱶᱛᱟ ᱨᱮ ᱫᱟᱞ, ᱫᱟᱯᱟᱞ, ᱰᱟᱸᱰᱚᱢ, ᱯᱷᱩᱨᱟᱹᱱ, ᱵᱟᱨᱚᱱ ᱛᱟᱦᱮᱱ ᱜᱮᱭᱟ᱾ ᱮᱱᱛᱮ ᱨᱮᱦᱚᱸ ᱤᱧ ᱟᱢᱟᱜ ᱫᱩᱠ ᱵᱟᱲᱟᱭ ᱥᱟᱱᱟᱧ ᱠᱟᱱᱟ᱾ ᱱᱚᱣᱟ ᱢᱟ ᱡᱚᱛᱚ ᱦᱚᱲ ᱠᱚ ᱢᱮᱱ ᱜᱮᱭᱟ, ᱪᱮᱫ ᱨᱮᱠᱚ ᱪᱤᱠᱟᱹᱣ ᱟᱠᱟᱫ ᱢᱮᱭᱟ? ᱪᱮᱫ ᱠᱚ ᱠᱷᱚᱛᱤ ᱟᱠᱟᱫ ᱛᱟᱢᱟ? ᱪᱮᱫ ᱵᱟᱹᱲᱤᱡ ᱟᱠᱟᱱ ᱛᱟᱢᱟ? ᱚᱠᱟ ᱴᱷᱮᱡ ᱠᱚ ᱟᱴᱚᱠ ᱟᱠᱟᱫ ᱢᱮᱭᱟ? ᱱᱚᱣᱟ ᱠᱟᱛᱷᱟ ᱤᱧ ᱟᱸᱡᱚᱢ ᱥᱟᱱᱟᱧ ᱠᱟᱱᱟ, ᱞᱟᱹᱭ ᱟᱠᱚ ᱢᱮ ᱫᱤᱥᱚᱢ ᱦᱚᱲ᱾ ᱱᱚᱣᱟ ᱫᱚ ᱫᱤᱥᱚᱢ ᱦᱚᱲ ᱱᱤᱭᱟᱹ ᱜᱮ ᱞᱟᱹᱭ ᱥᱟᱱᱟᱧ ᱠᱟᱱᱟ ᱡᱮ ᱤᱧ ᱪᱮᱛᱟᱱ ᱨᱮ ᱡᱟᱦᱟᱸ ᱴᱚᱨᱪᱟᱨ ᱪᱟᱹᱞᱩᱜ ᱠᱟᱱᱟ ᱫᱤᱨᱜᱷᱚ ᱫᱤᱱ ᱫᱷᱚᱨᱮ, ᱱᱚᱣᱟ ᱫᱚ ᱤᱧ ᱢᱚᱱᱮᱭᱮᱫ ᱛᱟᱦᱮᱱᱟ ᱡᱮ ᱟᱛᱳ ᱨᱮᱱ ᱦᱚᱲ ᱛᱮᱜᱮ ᱥᱚᱞᱤᱭᱩᱥᱚᱱ ᱦᱩᱭᱩᱜᱼᱟ, ᱱᱚᱝᱠᱟ ᱵᱷᱟᱵᱽᱛᱮ ᱤᱧ ᱱᱚᱣᱟ ᱠᱚ ᱥᱴᱮᱯ ᱜᱮ ᱵᱟᱹᱧ ᱦᱟᱛᱟᱣ ᱟᱠᱟᱫ ᱛᱟᱦᱮᱱᱟ ᱩᱱᱫᱤᱱ ᱠᱷᱚᱱ᱾ ᱛᱚ ᱡᱚᱠᱷᱚᱱᱤᱧ ᱧᱮᱞ ᱮᱫᱟ ᱯᱚᱨᱚᱥᱠᱮ ᱯᱚᱨ, ᱢᱟᱱᱮ, ᱤᱧ ᱪᱮᱛᱟᱱ ᱨᱮ ᱴᱚᱨᱪᱟᱨ ᱪᱟᱹᱞᱩ ᱤᱫᱤᱜ ᱠᱟᱱ ᱜᱮᱭᱟ, ᱤᱧ ᱫᱚᱧ ᱪᱟᱥᱵᱟᱥ, ᱜᱟᱹᱰᱭᱟᱹ ᱠᱚᱧ ᱪᱟᱥᱟ, ᱦᱩᱲᱩ ᱠᱚᱧ ᱪᱟᱥᱟ, ᱩᱛᱩ ᱛᱤᱠᱤ ᱠᱚᱧ ᱪᱟᱥᱟ, ᱱᱤᱭᱟᱹ ᱢᱟᱫᱽᱫᱷᱚᱢ ᱛᱮᱜᱮ ᱤᱧ ᱫᱚᱧ ᱡᱤᱵᱚᱱ ᱡᱟᱯᱚᱱ ᱮᱫᱟ᱾ ᱛᱚ ᱤᱧ ᱫᱚ ᱱᱚᱣᱟ ᱟᱛᱳ ᱢᱚᱫᱽᱫᱷᱮ ᱨᱮᱫᱚ ᱤᱧ ᱫᱚ ᱮᱴᱟᱜ ᱱᱚᱡᱚᱨ ᱛᱮᱠᱚ ᱧᱮᱞᱮᱧ ᱠᱟᱱᱟ, ᱱᱩᱭ ᱫᱚᱭ ᱨᱟᱠᱟᱵ ᱪᱟᱞᱟᱜ ᱠᱟᱱ ᱫᱚ, ᱛᱟᱦᱚᱞᱮ ᱱᱩᱭ ᱫᱚ ᱪᱤᱠᱟ ᱛᱮᱵᱚᱱ ᱞᱟᱛᱟᱨ ᱵᱚᱱ ᱫᱟᱞ ᱟᱬᱜᱚᱭᱮᱭᱟ᱾ ᱛᱚ ᱞᱚᱠᱷᱤᱨᱟᱢ ᱥᱚᱨᱮᱱ ᱠᱩ ᱵᱤᱫᱽᱫᱟᱹ ᱞᱟᱜᱟᱣ ᱠᱟᱛᱮ, ᱠᱩ ᱥᱚᱝᱥᱠᱟᱨ ᱞᱟᱜᱟᱣ ᱠᱟᱛᱮ ᱟᱛᱳ ᱦᱚᱲ ᱦᱟᱱᱟ ᱱᱚᱣᱟ ᱞᱟᱹᱭ ᱪᱟᱞ ᱢᱟᱫᱽᱫᱷᱚᱢ ᱛᱮ ᱮᱰᱩᱠᱮᱥᱚᱱ ᱮ ᱮᱢ ᱠᱟᱜ ᱠᱚᱣᱟ, ᱟᱨ ᱚᱱᱟ ᱢᱟᱫᱽᱫᱷᱚᱢ ᱛᱮ ᱤᱧᱮ ᱴᱚᱨᱪᱟᱨ ᱦᱚᱪᱚᱧ ᱠᱟᱱᱟ᱾ ᱞᱚᱠᱷᱤᱨᱟᱢ ᱥᱚᱨᱮᱱ ᱫᱚ ᱱᱚᱣᱟ ᱟᱛᱳ ᱨᱮᱱ ᱠᱟᱱᱟᱭ? ᱱᱚᱣᱟ ᱟᱛᱳ ᱨᱮᱱ ᱫᱚ ᱩᱱᱤ ᱢᱟᱹᱡᱷᱤ ᱦᱚᱲ ᱠᱟᱱᱟᱭ, ᱱᱤᱛᱚᱜ ᱦᱮᱡ ᱟᱠᱟᱱᱟᱭ, ᱩᱱᱤ ᱦᱚᱸ ᱱᱚᱰᱮ ᱫᱚ ᱵᱟᱭ ᱛᱟᱦᱮᱸ ᱠᱟᱱᱟ, ᱱᱚᱣᱟ ᱨᱟᱡᱟ ᱢᱮᱞᱟ ᱨᱮᱱ ᱠᱟᱱᱟᱭ᱾ ᱡᱟᱭᱦᱳᱠ, ᱢᱟᱱᱮ ᱱᱚᱣᱟ ᱟᱛᱳ ᱨᱮ ᱱᱤᱛᱚᱜ ᱢᱟᱹᱡᱷᱤ ᱦᱚᱲ ᱠᱟᱱᱟᱭ᱾ ᱱᱚᱣᱟ ᱟᱛᱳ ᱨᱮᱱ ᱢᱟᱹᱡᱷᱤ ᱦᱚᱲ ᱠᱟᱱᱟᱭ᱾ ᱱᱚᱣᱟ ᱠᱚ ᱟᱡ ᱥᱤᱥᱴᱮᱢ, ᱟᱡ ᱡᱟᱦᱟᱸ ᱞᱮᱠᱟᱭ ᱢᱚᱱᱮᱭ ᱠᱟᱫᱟ, ᱚᱱᱠᱟ ᱜᱮ ᱥᱤᱥᱴᱮᱢ ᱮ ᱞᱟᱜᱟᱣ ᱤᱫᱤ ᱠᱟᱫᱟ, ᱟᱨ ᱚᱱᱟ ᱥᱤᱥᱴᱮᱢ ᱠᱚᱜᱮᱭ ᱠᱟᱹᱢᱤ ᱤᱫᱤᱭᱮᱫᱟ, ᱪᱟᱹᱞᱩ ᱤᱫᱤᱭᱮᱫᱟ᱾ ᱟᱡ ᱡᱟᱦᱟᱸ ᱜᱮᱭ ᱢᱮᱱᱫᱟ, ᱚᱱᱟ ᱜᱮ ᱠᱟᱹᱢᱤ ᱦᱩᱭᱩᱜ ᱠᱟᱱᱟ᱾ ᱚᱱᱟ ᱞᱮᱠᱟ ᱛᱮᱜᱮ ᱟᱛᱳ ᱦᱚᱲ ᱠᱚ ᱥᱚᱢᱚᱨᱛᱷᱚᱱ ᱤᱫᱤ ᱠᱟᱫᱟ, ᱟᱨ ᱟᱞᱮᱭᱟᱜ ᱠᱟᱛᱷᱟ, ᱤᱧᱟᱹᱝ ᱠᱟᱛᱷᱟ, ᱚᱠᱚᱭᱟᱜ ᱦᱚᱸ ᱠᱟᱛᱷᱟ ᱫᱚ, ᱢᱟᱱᱮ, ᱟᱞᱮ, ᱤᱧ ᱢᱟᱢᱟᱣᱟᱜ ᱠᱟᱛᱷᱟ ᱥᱮ ᱤᱧᱟᱹᱝ ᱠᱟᱛᱷᱟ ᱦᱚᱸ ᱵᱟᱝᱠᱚ ᱮᱞᱟᱣ ᱠᱟᱫᱟ᱾ ᱟᱠᱚ ᱡᱟᱦᱟᱸ ᱞᱮᱠᱟ ᱠᱚ ᱡᱩᱠᱛᱤ ᱵᱤᱪᱟᱹᱨᱟ, ᱚᱱᱠᱟ ᱜᱮ ᱟᱸᱡᱚᱢ ᱦᱩᱭᱩᱜᱼᱟ, ᱡᱳᱨ ᱡᱚᱵᱚᱨ᱾ ᱛᱚ ᱵᱟᱝ ᱠᱷᱟᱡ ᱫᱚ ᱫᱟᱞᱮ ᱢᱮ, ᱯᱷᱩᱨᱟᱹᱱᱮᱢ, ᱟᱢᱮᱢ ᱵᱟᱲᱟᱭᱟ ᱵᱟᱢ ᱵᱟᱲᱟᱭᱟ, ᱱᱚᱝᱠᱟ ᱠᱟᱛᱮ ᱫᱷᱚᱢᱠᱟ ᱫᱷᱚᱢᱠᱤ ᱠᱟᱛᱮ ᱵᱚᱦᱚᱜ ᱮ ᱵᱟᱹᱲᱤᱡ ᱛᱤᱧᱟᱹ ᱠᱚ, ᱟᱨ ᱠᱚ ᱚᱸᱰᱮ ᱠᱚ ᱯᱷᱩᱨᱟᱹᱱ, ᱤᱧ ᱯᱚᱨᱮ ᱯᱷᱩᱨᱟᱹᱱ ᱠᱚ ᱞᱟᱜᱟᱣᱟ᱾ ᱦᱚᱸᱜᱼᱚ ᱱᱚᱝᱠᱟ ᱠᱚ ᱪᱟᱹᱞᱩ ᱤᱫᱤᱭᱮᱫᱟ᱾ ᱱᱚᱣᱟ ᱜᱟᱹᱰᱭᱟᱹ ᱨᱮ ᱡᱚᱠᱷᱚᱱ ᱦᱟᱹᱠᱩᱧ ᱥᱟᱵ ᱠᱚᱣᱟ, ᱛᱚᱠᱷᱚᱱ ᱜᱮᱠᱚ ᱤᱭᱟᱹᱭᱟ, ᱡᱟᱦᱟᱱᱟᱜ ᱯᱨᱳᱜᱨᱟᱢ ᱠᱚ ᱫᱚᱦᱚᱭᱟ, ᱜᱟᱞᱢᱟᱨᱟᱣ ᱠᱚ ᱫᱚᱦᱚᱭᱟ ᱤᱧ ᱥᱚᱸᱜᱮ, ᱢᱤᱴᱤᱝ ᱠᱚ ᱫᱚᱦᱚᱭᱟ᱾ ᱟᱨ ᱢᱤᱴᱤᱝ ᱫᱚᱦᱚ ᱠᱟᱛᱮ ᱤᱧ ᱫᱚ ᱠᱟᱹᱢᱤ ᱛᱷᱟᱠᱟᱣ ᱤᱧ ᱦᱤᱡᱩᱜᱼᱟ᱾ ᱟᱨ ᱚᱲᱟᱜ ᱨᱮᱱ ᱦᱚᱲ ᱠᱚ ᱢᱮᱛᱟᱭᱟ, "ᱚᱠᱟᱭᱮᱱᱟ ᱠᱚ, ᱚᱠᱟᱭᱮᱱᱟᱭ ᱢᱟᱹᱞᱤᱠᱮ, ᱚᱠᱟᱭᱮᱱᱟ? ᱫᱤᱱᱤ ᱟᱹᱜᱩᱭᱮᱢ᱾" 10ᱴᱤ ᱠᱚᱲᱟ ᱠᱚ ᱦᱤᱡᱩᱜᱼᱟ, ᱠᱩᱴᱩᱝ ᱤᱫᱤ ᱠᱚ ᱦᱤᱡᱩᱜᱼᱟ᱾ ᱧᱤᱫᱟᱹ ᱡᱟᱦᱟᱸ ᱛᱤ ᱨᱮᱜᱮ ᱠᱚ ᱢᱚᱱᱮᱭᱟ, ᱩᱱ ᱨᱮᱜᱮ ᱠᱚ ᱠᱩᱴᱩᱝ ᱤᱫᱤᱧᱟ᱾ ᱠᱩᱴᱩᱝ ᱤᱫᱤ ᱠᱟᱹᱫᱤᱧᱟ ᱠᱚ ᱱᱚᱰᱮ ᱢᱟᱨᱟᱝ ᱵᱟᱸᱫᱷ ᱨᱮ ᱦᱟᱹᱠᱩᱧ ᱪᱟᱥᱮᱫ ᱠᱚ ᱛᱟᱦᱮᱱᱟ᱾ ᱦᱟᱹᱠᱩ ᱥᱟᱵ ᱪᱚᱞᱟᱠᱟᱞᱤᱱ ᱵᱟᱸᱫᱷ ᱨᱮᱫᱚ ᱢᱤᱫ ᱵᱟᱨ ᱫᱤᱱ ᱫᱚ ᱦᱟᱹᱠᱩ ᱫᱚ ᱵᱟᱢ ᱥᱟᱵ ᱪᱟᱵᱟ ᱫᱟᱲᱮᱭᱟᱠᱚᱣᱟ᱾ ᱱᱮᱴ ᱠᱟᱜ ᱠᱚ ᱛᱟᱦᱮᱱᱟᱹᱧ᱾ ᱤᱱᱟᱹ ᱚᱠᱛᱮ ᱟᱛᱳ ᱨᱮᱱ ᱠᱚᱲᱟ ᱜᱤᱫᱽᱨᱟᱹ ᱠᱚ ᱪᱟᱞᱟᱣ ᱮᱱᱟ ᱟᱨ ᱤᱧ ᱠᱚ ᱫᱟᱞ ᱛᱚᱞ ᱠᱤᱫᱤᱧᱟ ᱚᱸᱰᱮ᱾ ᱫᱟᱞ ᱠᱤᱫᱤᱧᱟ ᱠᱚ᱾ ᱫᱟᱞ ᱵᱷᱤᱝ ᱵᱷᱚᱝᱜᱚ ᱠᱟᱛᱮ, ᱢᱟᱱᱮ, ᱤᱧ ᱦᱚᱸ ᱮᱠᱟᱭᱤᱧ ᱛᱟᱦᱮᱸ ᱠᱟᱱᱟ, ᱵᱟᱹᱧ ᱵᱩᱡᱽ ᱫᱟᱲᱮᱭᱟᱜ ᱠᱟᱱ ᱛᱟᱦᱮᱱᱟ ᱪᱮᱫ ᱤᱧ ᱪᱤᱠᱟᱹᱭᱟ᱾ ᱫᱟᱞ ᱤᱭᱟᱹ ᱠᱟᱛᱮ ᱠᱚ ᱟᱹᱜᱩ ᱠᱤᱫᱤᱧᱟ ᱱᱚᱰᱮ, ᱟᱨᱚ ᱟᱛᱳ ᱨᱮᱠᱚ ᱵᱤᱪᱟᱹᱨ ᱠᱮᱫᱟ᱾ ᱢᱟᱱᱮ ᱟᱢ ᱚᱠᱟ ᱨᱮᱠᱚ ᱫᱟᱞ ᱠᱮᱫ ᱢᱮᱭᱟ, ᱱᱚᱣᱟ ᱜᱟᱹᱰᱭᱟᱹ ᱨᱮ? ᱦᱮᱸ, ᱜᱟᱹᱰᱭᱟᱹ ᱨᱮᱦᱚᱸ ᱠᱚ ᱫᱟᱞ ᱠᱟᱫᱤᱧᱟ, ᱫᱚᱢᱮ ᱠᱚ ᱫᱟᱞ ᱠᱟᱫᱤᱧᱟ᱾ ᱵᱮᱫᱷᱟᱲᱟᱠᱟ, ᱪᱟᱹᱣᱦᱟᱹᱲᱤ ᱠᱚᱨᱮ ᱠᱚ ᱜᱩᱛᱟᱹᱣ ᱠᱟᱫᱤᱧᱟ ᱠᱚ, ᱫᱟᱞ ᱠᱟᱫᱤᱧᱟ ᱠᱚ, ᱚᱸᱰᱮ ᱠᱚ ᱤᱭᱟᱹ ᱠᱤᱫᱤᱧᱟ᱾ ᱱᱚᱰᱮ 16 ᱟᱱᱟ ᱨᱮᱠᱚ ᱟᱹᱜᱩ ᱠᱤᱫᱤᱧᱟ᱾ ᱤᱨᱤᱞᱤᱧ ᱠᱚᱲᱟ ᱦᱚᱸᱭ ᱛᱟᱦᱮᱸ ᱠᱟᱱᱟ, ᱤᱨᱤᱞᱤᱧ ᱠᱚᱲᱟ ᱦᱚᱸᱠᱚ ᱫᱟᱞ ᱠᱟᱫᱮᱭᱟ᱾ ᱛᱚ ᱱᱚᱰᱮ 16 ᱟᱱᱟ ᱨᱮᱠᱚ ᱟᱹᱜᱩ ᱠᱤᱫᱤᱧᱟ, ᱯᱩᱞᱤᱥ ᱠᱚᱠᱚ ᱨᱮᱰᱤ ᱟᱠᱟᱫ ᱠᱚ ᱛᱟᱦᱮᱱᱟ᱾ ᱯᱩᱞᱤᱥ ᱥᱟᱢᱟᱝ ᱨᱮ ᱦᱚᱸᱠᱚ ᱫᱟᱞ ᱠᱤᱫᱤᱧᱟ, ᱱᱚᱰᱮ 16 ᱟᱱᱟ ᱵᱤᱪᱟᱹᱨ ᱚᱠᱛᱚ ᱨᱮᱦᱚᱸ ᱠᱚ ᱫᱟᱞ ᱠᱤᱫᱤᱧ ᱜᱮᱭᱟ, ᱵᱟᱠᱚ ᱵᱟᱛᱟᱣ ᱞᱮᱫᱟ᱾ ᱚᱱᱮ ᱤᱱᱟᱹ ᱠᱟᱛᱮ ᱯᱩᱞᱤᱥ ᱦᱚᱸ ᱥᱴᱮᱴᱢᱮᱱᱴ ᱤᱧ ᱠᱚ ᱦᱟᱛᱟᱣ ᱠᱮᱫ ᱛᱤᱧᱟᱹ ᱡᱮ, "ᱪᱮᱫ ᱟᱢ ᱜᱟᱹᱰᱭᱟᱹᱢ ᱪᱟᱥ ᱮᱫᱟ, ᱪᱮᱫ ᱚᱛᱷᱚᱨᱤᱴᱤ ᱢᱮᱱᱟᱜ ᱛᱟᱢᱟ, ᱪᱮᱫ ᱢᱮᱱᱟᱜ ᱛᱟᱢᱟ?" ᱯᱩᱞᱤᱥ ᱦᱚᱸᱧ ᱢᱮᱛᱟᱜ ᱠᱚᱣᱟ, "ᱟᱯᱮ ᱪᱮᱫ ᱯᱮ ᱫᱚᱨᱠᱟᱨ ᱠᱟᱱᱟ ᱚᱱᱟᱜᱤᱧ ᱮᱢᱟ ᱯᱮᱭᱟ, ᱟᱯᱮ ᱢᱮᱱ ᱯᱮ ᱠᱷᱟᱹᱞᱤ ᱢᱚᱪᱟᱛᱮ᱾" ᱵᱟᱥ, ᱤᱱᱟᱹ ᱠᱚ ᱠᱟᱛᱷᱟ ᱢᱮᱱ ᱠᱟᱛᱮ ᱩᱱᱠᱩ ᱠᱚ ᱪᱟᱞᱟᱣ ᱮᱱᱟ᱾ ᱛᱟᱨᱯᱚᱨᱮ ᱫᱚ ᱟᱫᱚ ᱚᱱᱟ ᱫᱚ ᱛᱷᱩᱠᱩᱢ ᱵᱟᱲᱟᱭᱮᱱᱟ᱾ ᱦᱳᱭ᱾ ᱟᱫᱚ ᱪᱮᱫ ᱦᱚᱸ ᱵᱟᱠᱚ ᱪᱤᱠᱟ ᱞᱤᱫᱤᱧᱟ᱾ ᱟᱫᱚ ᱚᱱᱠᱟ ᱜᱮ ᱯᱟᱨᱚᱢ ᱪᱟᱞᱟᱜᱼᱟ, ᱯᱟᱨᱚᱢ ᱪᱟᱞᱟᱜᱼᱟ, ᱢᱟᱱᱮ ᱢᱟᱥᱮ ᱨᱮ ᱮᱠᱵᱟᱨ ᱫᱩᱵᱟᱨ, ᱢᱟᱱᱮ ᱢᱤᱫ ᱫᱷᱟᱣ ᱵᱟᱨ ᱫᱷᱟᱣ ᱫᱚ ᱤᱧ ᱩᱯᱚᱨ ᱨᱮ ᱴᱚᱨᱪᱟᱨ ᱦᱩᱭᱩᱜ ᱠᱟᱱ ᱜᱮᱭᱟ, ᱡᱟᱛᱮ ᱴᱷᱤᱠ ᱴᱷᱟᱠ ᱵᱟᱹᱧ ᱠᱟᱹᱢᱤ ᱫᱟᱲᱮᱭᱟᱜ᱾ 2022 ᱥᱟᱞ ᱠᱷᱚᱱ ᱜᱷᱚᱴᱚᱱᱟ ᱜᱷᱚᱴᱟᱣ ᱪᱟᱞᱟᱜ ᱠᱟᱱ ᱜᱮᱭᱟ, ᱢᱟᱱᱮ ᱛᱷᱤᱨ ᱫᱚ ᱵᱟᱹᱪᱩᱜᱼᱟ᱾ ᱢᱤᱫ ᱪᱟᱸᱫᱳ ᱨᱮ ᱢᱤᱫ ᱫᱷᱟᱣ ᱵᱟᱨ ᱫᱷᱟᱣ ᱫᱚ ᱦᱩᱭᱩᱜ ᱠᱟᱱ ᱜᱮᱭᱟ ᱤᱧ ᱩᱯᱚᱨ ᱨᱮ ᱴᱚᱨᱪᱟᱨ᱾ ᱢᱟᱱᱡᱩᱲᱤ ᱵᱟᱦᱟ ᱵᱚᱸᱜᱟ ᱛᱟᱦᱮᱸ ᱠᱟᱱᱟ, ᱢᱟᱱᱡᱩᱲᱤ ᱞᱮ ᱪᱟᱞᱟᱣ ᱞᱮᱱᱟ, ᱤᱧᱟᱹᱜ ᱱᱟᱹᱭᱦᱟᱹᱨ ᱠᱟᱱ ᱛᱤᱧᱟᱹ, ᱚᱸᱰᱮ ᱞᱮ ᱪᱟᱞᱟᱣ ᱞᱮᱱᱟ᱾ ᱛᱚ ᱱᱚᱰᱮ ᱦᱚᱸ ᱫᱤᱱ ᱫᱷᱟᱨᱡᱚ ᱛᱟᱦᱮᱸ ᱠᱟᱱᱟ ᱡᱮ ᱵᱟᱦᱟ ᱨᱮ ᱵᱚᱸᱜᱟ ᱢᱟᱹᱡᱷᱤ ᱦᱚᱲ ᱜᱮᱭ ᱢᱮᱱ ᱞᱮᱫᱟ ᱡᱮ ᱞᱚᱠᱠᱷᱤᱨᱟᱢ ᱥᱚᱨᱮᱱ, ᱡᱮ ᱵᱟᱦᱟ ᱫᱤᱱ ᱠᱟᱛᱮᱫ, ᱢᱟᱱᱮ ᱵᱟᱦᱟ ᱫᱤᱱ ᱢᱟᱱᱮ ᱜᱟᱯᱟ ᱦᱟᱸᱜ ᱵᱟᱦᱟ ᱩᱢ ᱦᱩᱭᱩᱜᱼᱟ, ᱩᱱᱟᱹᱜ ᱚᱠᱛᱚᱭ ᱢᱮᱱ ᱠᱮᱫᱟ ᱡᱮ ᱵᱟᱝ ᱪᱟᱹᱣᱨᱟᱹ ᱦᱟᱨ ᱞᱮᱠᱷᱟᱡ ᱵᱚᱸᱜᱟ ᱵᱩᱨᱩ ᱵᱟᱝ ᱦᱩᱭᱩᱜᱼᱟ᱾ ᱛᱚ ᱩᱱᱠᱩ ᱠᱚ ᱢᱮᱱᱫᱟ, "ᱛᱟᱦᱚᱞᱮ ᱵᱚᱸᱜᱟ ᱵᱩᱨᱩ ᱵᱚᱱ ᱪᱟᱹᱣᱨᱟᱹ ᱦᱟ ᱠᱚᱣᱟ", ᱱᱚᱝᱠᱟ ᱠᱚ ᱢᱚᱱᱮ ᱠᱮᱫᱟ᱾ ᱟᱞᱮ ᱠᱚᱦᱚᱸ ᱞᱮ ᱟᱸᱡᱚᱢ ᱠᱮᱫᱟ, ᱱᱚᱝᱠᱟ ᱞᱮ ᱢᱚᱱᱮ ᱠᱮᱫᱟ ᱡᱮ ᱵᱚᱸᱜᱟ ᱵᱩᱨᱩ ᱪᱟᱹᱣᱨᱟᱹ ᱦᱟ ᱦᱩᱭᱩᱜᱼᱟ ᱦᱟᱸᱜ᱾ ᱟᱫᱚ ᱛᱟᱦᱚᱞᱮ ᱵᱚᱸᱜᱟ ᱵᱩᱨᱩ ᱪᱟᱹᱣᱨᱟᱹ ᱦᱟ ᱠᱟᱛᱷᱟ ᱫᱚ ᱛᱟᱦᱮᱸ ᱠᱟᱱᱟ᱾ ᱟᱫᱚ ᱤᱧ ᱫᱚᱧ ᱪᱟᱞᱟᱣᱱᱟ ᱵᱟᱦᱟ ᱨᱮ, ᱡᱤᱞ ᱫᱟᱠᱟ ᱡᱚᱢᱤᱧ ᱪᱟᱞᱟᱣ ᱞᱮᱱᱟ᱾ ᱟᱫᱚ ᱮᱱ ᱦᱤᱞᱳᱜ ᱛᱮᱫᱚ ᱵᱟᱹᱧ ᱥᱮᱴᱮᱨ ᱫᱟᱲᱮᱭᱟᱫᱟ, ᱢᱟᱱᱮ ᱠᱩᱢᱟᱹᱝ ᱦᱚᱧᱦᱟᱨᱤᱧᱮ ᱜᱚᱡ ᱮᱱᱟ᱾ ᱮᱱ ᱦᱤᱞᱳᱜ ᱜᱮ, ᱡᱮ ᱦᱤᱞᱳᱜ ᱦᱤᱡᱩᱜ ᱠᱟᱛᱷᱟ, ᱮᱱ ᱦᱤᱞᱳᱜ ᱜᱮ ᱠᱩᱢᱟᱹᱝ ᱦᱚᱧᱦᱟᱨᱤᱧᱮ ᱜᱚᱡ ᱮᱱᱟ᱾ ᱟᱨ ᱮᱱ ᱦᱤᱞᱳᱜ ᱜᱮ ᱱᱚᱰᱮ ᱪᱟᱹᱣᱨᱟᱹᱦᱟ ᱛᱟᱦᱮᱸ ᱠᱟᱱᱟ᱾ ᱛᱚ ᱚᱱᱟ ᱴᱟᱭᱤᱢ ᱛᱮ ᱤᱧ ᱵᱟᱹᱧ ᱥᱮᱴᱮᱨ ᱫᱟᱲᱮᱭᱟᱫᱟ, ᱩᱱᱠᱩ ᱵᱟᱠᱚ ᱦᱮᱡ ᱦᱚᱪᱚ ᱟᱹᱫᱤᱧᱟ, ᱢᱮᱱ ᱫᱟᱠᱚ ᱢᱤᱫᱴᱮᱱ ᱠᱩᱢᱟᱹᱝ ᱦᱚᱧᱦᱟᱨᱤᱧᱮ ᱜᱚᱡ ᱠᱟᱱᱟ, ᱟᱵᱮᱱ ᱵᱮᱱ ᱪᱟᱞᱟᱜᱼᱟ, ᱢᱚᱲᱟ ᱧᱮᱞ ᱠᱟᱛᱮ ᱫᱚ ᱵᱟᱠᱚ ᱪᱟᱞᱟᱜᱼᱟ, ᱱᱚᱝᱠᱟ ᱠᱟᱛᱮ ᱠᱚ ᱵᱩᱡᱷᱟᱹᱣ ᱠᱤᱫᱤᱧᱟ ᱮᱵᱟᱨ ᱵᱩᱲᱦᱤ ᱠᱚ, ᱦᱟᱲᱟᱢ ᱵᱩᱲᱦᱤ ᱠᱚ᱾ ᱛᱚ ᱚᱱᱟ ᱦᱚᱛᱮᱡ ᱛᱮ ᱤᱧ ᱦᱚᱸ ᱵᱟᱹᱧ ᱥᱮᱴᱮᱨ ᱞᱮᱱᱟ ᱮᱱ ᱦᱤᱞᱳᱜ ᱫᱚ᱾ ᱫᱚᱥᱟᱨ ᱦᱤᱞᱳᱜ ᱞᱮ ᱦᱮᱡ ᱮᱱᱟ ᱟᱨ ᱠᱩᱞᱦᱤ ᱠᱚ ᱡᱟᱣᱨᱟ ᱠᱮᱫᱟ, ᱠᱩᱞᱦᱤ ᱠᱚ ᱡᱟᱣᱨᱟ ᱠᱮᱫᱟ ᱤᱧ ᱱᱤᱭᱮᱛᱮ ᱡᱮ ᱱᱩᱭ ᱪᱮᱫᱟᱜ ᱵᱟᱢ ᱦᱮᱡ ᱞᱮᱱᱟ? ᱟᱫᱚ ᱤᱧ ᱦᱚᱧ ᱞᱟᱹᱭ ᱠᱮᱫᱟ ᱡᱮ ᱦᱮᱸ, ᱫᱩᱠ ᱨᱮᱱᱟᱜ ᱵᱮᱯᱟᱨ ᱦᱩᱭᱱᱟ, ᱚᱱᱟ ᱦᱚᱛᱮᱡ ᱛᱮ ᱵᱟᱹᱧ ᱥᱮᱴᱮᱨ ᱫᱟᱲᱮᱭᱟᱫᱟ᱾ ᱟᱫᱚ ᱱᱚᱣᱟ ᱫᱚ ᱪᱮᱫ ᱤᱭᱟᱹᱧ ᱚᱱᱱᱟᱭ ᱠᱮᱫᱟ ᱠᱤ? ᱵᱟᱹᱧ ᱦᱮᱡ ᱫᱟᱲᱮᱭᱟᱫᱟ᱾ ᱨᱩᱯᱞᱟᱞ ᱦᱟᱸᱥᱫᱟ ᱮ ᱞᱟᱹᱞᱤᱥ ᱠᱮᱫᱟ ᱡᱮ ᱚᱠᱚᱨ ᱤᱧ ᱫᱚ ᱪᱮᱫ ᱦᱚᱸ ᱵᱟᱹᱧ ᱵᱩᱡᱽ ᱞᱮᱫ ᱫᱚ᱾ 16 ᱟᱱᱟ ᱴᱷᱮᱡ ᱯᱨᱚᱠᱟᱥ ᱠᱮᱫᱟᱭ ᱡᱮ ᱚᱠᱚᱨ ᱤᱧ ᱫᱚ ᱪᱮᱫ ᱦᱚᱸ ᱵᱟᱹᱧ ᱵᱩᱡᱽ ᱞᱮᱫᱟ, ᱟᱢ ᱫᱚ ᱪᱤᱠᱟᱹᱛᱮᱢ ᱵᱩᱡᱽ ᱠᱮᱫᱟ? ᱟᱨ ᱤᱧ ᱫᱚ ᱚᱸᱰᱮ ᱥᱚᱨᱡᱚᱢᱤᱱᱤᱧ ᱛᱟᱦᱮᱸ ᱠᱟᱱᱟ, ᱥᱚᱨᱡᱚᱢᱤᱱᱤᱧ ᱛᱟᱦᱮᱸ ᱠᱟᱱᱟ᱾ ᱩᱱᱤ ᱜᱚᱜᱚ ᱫᱚ ᱱᱩᱭ ᱠᱟᱱᱟᱭ, ᱱᱩᱭ ᱫᱚ ᱢᱟᱱᱡᱩᱲᱤ ᱨᱮᱱ ᱦᱟᱱᱦᱟᱨᱤᱧ ᱠᱟᱱᱟᱭ᱾ ᱱᱩᱭ ᱫᱚᱭ ᱛᱟᱦᱮᱸ ᱠᱟᱱᱟ ᱨᱩᱯᱞᱟᱞ ᱨᱮᱱ ᱜᱚᱜᱚ ᱠᱟᱱᱟᱭ, ᱟᱨ ᱟᱹᱞᱤᱧ ᱨᱮᱱ ᱫᱚ ᱦᱟᱱᱦᱟᱨᱤᱧ ᱠᱟᱱᱟᱭ, ᱦᱟᱱᱦᱟᱨᱤᱧ ᱠᱟᱱᱟᱭ᱾ ᱛᱚ ᱨᱩᱯᱞᱟᱞᱮ ᱢᱮᱱᱫᱟ ᱚᱠᱚᱨ ᱪᱮᱫ ᱦᱚᱸ ᱵᱟᱝ ᱦᱩᱭ ᱠᱟᱱᱟ᱾ ᱱᱚᱣᱟ ᱫᱚ ᱪᱮᱫ ᱨᱮᱱᱟᱜ ᱠᱟᱱᱟ? ᱚᱱᱟ ᱫᱚ ᱚᱱᱮ ᱢᱤᱫ ᱦᱚᱲ, ᱚᱱᱮ ᱠᱩᱢᱟᱹᱝ ᱡᱟᱦᱟᱸᱭ ᱜᱚᱛᱚᱭᱮᱱ ᱫᱚ, ᱚᱱᱟ ᱵᱮᱜᱚᱨ ᱛᱚ ᱵᱟᱭ ᱥᱮᱴᱮᱨ ᱫᱟᱲᱮᱭᱟᱜᱼᱟ᱾ ᱦᱮᱸ, ᱩᱱᱤᱭᱟᱜ ᱰᱮᱛᱷ ᱥᱟᱨᱴᱤᱯᱷᱤᱠᱮᱴ᱾ ᱟᱪᱪᱷᱟ, ᱟᱪᱪᱷᱟ, ᱦᱳᱭ᱾ ᱛᱚ ᱫᱤᱥᱚᱢ ᱦᱚᱲ ᱠᱚ ᱠᱟᱹᱴᱤᱡ ᱮᱵᱷᱤᱰᱮᱱᱥ ᱥᱟᱶᱛᱮ ᱟᱵᱮᱱ ᱴᱷᱮᱱ ᱢᱮᱱᱟᱜᱼᱟ᱾ ᱱᱩᱭ ᱡᱟᱦᱟᱸᱭ ᱵᱚᱱ ᱧᱮᱞᱮ ᱠᱟᱱᱟ ᱥᱩᱠᱩ ᱜᱚᱢᱠᱮ, ᱟᱨ ᱱᱩᱭ ᱨᱮᱱ ᱚᱲᱟᱜ ᱦᱚᱲ ᱱᱚᱰᱮ ᱢᱮᱰᱟᱢ ᱢᱮᱱᱟᱭᱟ᱾ ᱪᱮᱫ ᱛᱟᱵᱮᱱ ᱧᱩᱛᱩᱢ ᱟᱵᱮᱱᱟᱜ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱩᱱᱤᱛᱟ ᱥᱚᱨᱮᱱ᱾ ᱥᱩᱱᱤᱛᱟ ᱥᱚᱨᱮᱱ᱾ ᱟᱨ ᱜᱚᱜᱚ ᱟᱢᱟᱜ ᱧᱩᱛᱩᱢ? ᱥᱟᱫᱽᱢᱩᱱᱤ ᱦᱟᱸᱥᱫᱟ᱾ ᱥᱟᱫᱽᱢᱩᱱᱤ ᱦᱟᱸᱥᱫᱟ᱾ ᱱᱩᱭ ᱫᱚ ᱚᱠᱚᱭ ᱠᱟᱱᱟᱭ? ᱡᱟᱶᱟᱭ ᱜᱚᱢᱠᱮ ᱠᱟᱱ ᱛᱟᱵᱮᱱᱟᱭ᱾ ᱛᱚ ᱴᱷᱤᱠ ᱜᱮᱭᱟ, ᱟᱸᱡᱚᱢᱮᱜᱼᱟ ᱵᱚᱱ᱾ ᱟᱫᱚ ᱵᱟᱝᱢᱟ ᱱᱟᱹᱭᱦᱟᱹᱨ ᱜᱮ ᱪᱟᱞᱟᱣ ᱞᱮᱱᱟ, ᱡᱟᱦᱟᱸᱭᱮ ᱵᱚᱸᱜᱟ ᱛᱟᱞᱟ ᱞᱮᱱᱟ ᱚᱸᱰᱮ, ᱚᱱᱟ ᱨᱮᱱᱟᱜ ᱡᱟᱦᱟᱸ ᱱᱚᱰᱮ ᱵᱚᱱ ᱧᱮᱞᱟ Department of Health and Family Welfare, ᱱᱚᱣᱟ ᱰᱮᱛᱷ ᱥᱟᱨᱴᱤᱯᱷᱤᱠᱮᱴ ᱠᱟᱱᱟ, ᱡᱟᱦᱟᱸᱭ ᱵᱚᱸᱜᱟ ᱛᱟᱞᱟ ᱞᱮᱱᱟ᱾ ᱟᱫᱚ ᱩᱱᱤᱭᱟᱜ ᱥᱟᱨᱴᱤᱯᱷᱤᱠᱮᱴ ᱠᱟᱱᱟ ᱡᱮ ᱯᱨᱚᱢᱟᱱᱮᱜᱼᱟ ᱡᱮ ᱵᱟᱝ, ᱥᱟᱹᱨᱤᱜᱮ ᱤᱧ ᱱᱚᱣᱟ ᱠᱟᱨᱚᱱ ᱛᱮ ᱵᱟᱹᱧ ᱥᱮᱴᱮᱨ ᱫᱟᱲᱮ ᱠᱟᱣᱫᱟ᱾ ᱱᱚᱣᱟ ᱢᱤᱫᱴᱮᱱ ᱮᱵᱷᱤᱰᱮᱱᱥ ᱠᱟᱱᱟ᱾ ᱥᱟᱶᱛᱟ ᱮᱵᱷᱮᱱ ᱥᱟᱵ ᱠᱟᱛᱮ ᱱᱤᱡᱮ ᱧᱮᱞᱮᱜᱼᱟ ᱟᱨ ᱯᱷᱳᱴᱳ ᱠᱟᱛᱮ ᱦᱚᱸ ᱫᱚᱦᱚ ᱠᱟᱜᱼᱟ, ᱟᱡ ᱴᱷᱮᱱ ᱦᱚᱸ ᱮᱵᱷᱤᱰᱮᱱᱥ ᱛᱟᱦᱮᱱᱟ᱾ ᱡᱩᱫᱤ ᱡᱟᱦᱟᱸ ᱵᱚᱱ ᱠᱚᱠᱚᱭ ᱠᱷᱟᱡ ᱮᱢ ᱫᱟᱲᱮᱭᱟᱵᱚᱱᱟ᱾ ᱟᱵᱮᱱ ᱥᱟᱹᱨᱤᱜᱮ ᱚᱱᱟ ᱨᱮ ᱯᱷᱟᱥᱟᱣ ᱵᱮᱱ ᱛᱟᱦᱮᱸ ᱠᱟᱱᱟ ᱚᱱᱛᱮ ᱨᱮ, ᱚᱱᱟ ᱠᱟᱨᱚᱱ ᱛᱮ ᱵᱟᱵᱮᱱ ᱦᱮᱡ ᱫᱟᱲᱮ ᱠᱟᱣᱫᱟ 16 ᱟᱱᱟ ᱫᱩᱲᱩᱵ ᱜᱟᱞᱢᱟᱨᱟᱣ ᱨᱮ᱾ ᱦᱳᱭ, ᱛᱟᱨᱯᱚᱨᱮ? ᱛᱟᱨᱯᱚᱨᱮ ᱫᱚ ᱟᱹᱞᱤᱧ ᱚᱱᱟ ᱠᱚ ᱮᱴᱟᱜ ᱥᱮᱫ ᱠᱚ ᱤᱫᱤ ᱠᱮᱫᱟ, ᱚᱱᱟ ᱡᱟᱭᱜᱟ ᱡᱚᱢᱤ ᱠᱮᱥ ᱥᱮᱫ ᱠᱚ ᱤᱫᱤ ᱠᱮᱫᱟ᱾ ᱡᱮ ᱡᱟᱭᱜᱟ ᱡᱚᱢᱤ ᱱᱩᱠᱩ ᱠᱚ ᱤᱭᱟᱹ ᱠᱟᱫᱟ, ᱠᱮᱥ ᱞᱮ ᱡᱚᱢ ᱠᱟᱫᱟ, ᱠᱮᱥ ᱠᱟᱜ ᱞᱮᱭᱟᱢ, ᱱᱚᱣᱟ ᱪᱟᱹᱞᱩ ᱞᱟᱜᱟᱣ ᱢᱮᱭᱟ᱾ ᱤᱧ ᱵᱷᱟᱨ ᱠᱚ ᱤᱢᱟᱹᱧ ᱠᱟᱱᱟ᱾ ᱟᱪᱪᱷᱟ, ᱢᱟᱱᱮ ᱪᱟᱹᱣᱨᱟᱹᱦᱟ ᱧᱩᱛᱩᱢ ᱛᱮ ᱡᱟᱦᱟᱸ ᱜᱟᱞᱢᱟᱨᱟᱣ ᱨᱮ ᱵᱟᱵᱮᱱ ᱦᱮᱡ ᱫᱟᱲᱮᱭᱟᱫᱟ, ᱦᱮᱸ, ᱚᱱᱟ ᱵᱚᱸᱜᱟ ᱵᱩᱨᱩ᱾ ᱦᱮᱸ, ᱚᱱᱛᱮ ᱟᱨ ᱢᱮᱱᱠᱷᱟᱱ ᱚᱱᱟ ᱫᱚ ᱵᱟᱠᱚ ᱤᱫᱤ ᱞᱮᱫᱟ ᱛᱚᱠᱷᱚᱱ ᱫᱚ᱾ ᱚᱱᱛᱮ ᱫᱚ ᱵᱟᱠᱚ ᱤᱫᱤ ᱞᱮᱫᱟ᱾ ᱟᱫᱚ ᱱᱤᱛ ᱫᱚᱠᱚ ᱤᱫᱤᱭᱮᱫᱟ ᱡᱟᱭᱜᱟ ᱡᱩᱢᱤ ᱥᱮᱫ᱾ ᱡᱟᱭᱜᱟ ᱡᱩᱢᱤ ᱥᱮᱫ, ᱚᱱᱛᱮ ᱠᱮᱥ ᱠᱚ ᱡᱚᱢ ᱠᱟᱫᱟ, ᱩᱱᱠᱩ ᱚᱱᱛᱮ ᱠᱚ ᱞᱟᱜᱟ ᱠᱮᱫᱟ᱾ ᱚᱱᱟ ᱯᱚᱨ ᱫᱚ ᱡᱮ ᱱᱚᱣᱟ ᱢᱟ ᱪᱟᱵᱟᱭᱮᱱ, ᱛᱟᱦᱚᱞᱮ ᱪᱤᱠᱟ ᱦᱩᱭᱩᱜᱼᱟ? ᱛᱟᱦᱚᱞᱮ ᱱᱩᱭ ᱫᱚ ᱠᱮᱥ ᱪᱟᱹᱞᱩ ᱞᱟᱜᱟᱣ ᱦᱚᱪᱚᱭᱮ ᱦᱩᱭᱩᱜᱼᱟ᱾ ᱱᱚᱛᱮ ᱠᱚ ᱤᱭᱟᱹ ᱠᱮᱫᱟ᱾ ᱦᱮᱸ, ᱟᱠᱚ ᱠᱮᱥ ᱠᱚ ᱡᱚᱢ ᱠᱟᱫᱟ, ᱤᱧ ᱠᱚ ᱪᱟᱹᱞᱩ ᱦᱚᱪᱚᱧ ᱠᱟᱱᱟ᱾ ᱛᱤᱱᱟᱹᱜ ᱦᱚᱲ, ᱛᱤᱱᱟᱹᱜ ᱦᱚᱲ? ᱠᱮᱥ ᱫᱚ ᱵᱟᱝ ᱠᱟᱱᱟ ᱚᱱᱟ ᱫᱚ, ᱟᱫᱚ ᱠᱮᱥ ᱫᱚ ᱵᱟᱝ ᱠᱟᱱᱟ, ᱚᱱᱟ ᱫᱚ ᱱᱳᱴᱤᱥ ᱠᱟᱱᱟ᱾ ᱱᱳᱴᱤᱥ ᱠᱚ ᱡᱟᱹᱨᱤ ᱟᱠᱟᱫ ᱠᱚ ᱛᱟᱦᱮᱱᱟ ᱡᱟᱭᱜᱟ ᱢᱟᱯ ᱠᱟᱨᱚᱱ ᱛᱮ, ᱡᱮ BLR ᱠᱚ ᱦᱤᱡᱩᱜᱼᱟ, ᱥᱚᱨᱠᱟᱨᱤ ᱵᱷᱟᱵᱽᱛᱮ ᱢᱟᱯ ᱧᱮᱞ ᱦᱩᱭᱩᱜᱼᱟ, ᱱᱚᱣᱟ ᱠᱟᱨᱚᱱ ᱛᱮ ᱚᱱᱟ ᱫᱚ ᱱᱳᱴᱤᱥ ᱠᱚ ᱡᱟᱹᱨᱤ ᱟᱠᱟᱫ ᱠᱚᱣᱟ, ᱮᱢ ᱟᱠᱟᱫ ᱠᱚᱣᱟ ᱠᱚ᱾ ᱱᱚᱣᱟ ᱫᱚ ᱠᱮᱥ ᱫᱚ ᱵᱟᱝ ᱤᱭᱟᱹ ᱠᱟᱱᱟ, ᱱᱳᱴᱤᱥ ᱠᱟᱱᱟ᱾ ᱛᱚ ᱩᱱᱠᱩ ᱫᱚ ᱠᱮᱥ ᱢᱚᱱᱮ ᱠᱟᱛᱮ ᱤᱧ ᱠᱚ ᱫᱟᱹᱵᱤᱭᱟᱹᱧ ᱠᱟᱱᱟ᱾ ᱛᱚ ᱩᱱᱠᱩ ᱤᱧ ᱠᱚ ᱩᱫᱩᱜ ᱟᱹᱧ ᱠᱟᱱᱟ, ᱢᱮᱱ ᱫᱟᱠᱚ, "ᱱᱚᱜᱼᱚᱭ ᱧᱮᱞ ᱛᱟᱞᱮ ᱢᱮ, ᱠᱮᱥ ᱠᱟᱜ ᱞᱮᱭᱟ ᱠᱚ, ᱠᱮᱥ ᱪᱟᱹᱞᱩᱭ ᱛᱟᱞᱮ ᱢᱮ᱾" ᱛᱤᱱᱟᱹᱜ ᱦᱚᱲ ᱱᱚᱣᱟ ᱱᱳᱴᱤᱥ ᱮᱢᱟᱫ ᱠᱚ ᱛᱟᱦᱮᱸ ᱠᱟᱱᱟ? ᱯᱮ ᱦᱚᱲ᱾ ᱯᱮ ᱦᱚᱲ᱾ ᱪᱮᱫ ᱧᱩᱛᱩᱢ ᱵᱮᱱ ᱫᱤᱥᱟᱹᱭᱮᱫᱟ? ᱦᱮᱸ, ᱧᱩᱛᱩᱢ ᱫᱚ ᱢᱤᱫᱴᱮᱱ ᱫᱚ ᱥᱤᱵᱟ ᱦᱟᱸᱥᱫᱟ, ᱢᱚᱝᱜᱚᱞ ᱢᱩᱨᱢᱩ ᱟᱨ ᱢᱤᱫᱴᱮᱱ ᱫᱚ ᱞᱚᱠᱷᱤᱨᱟᱢ ᱥᱚᱨᱮᱱ᱾ ᱱᱩᱠᱩ ᱠᱚᱣᱟᱜ ᱧᱩᱛᱩᱢ ᱛᱮ ᱱᱳᱴᱤᱥ ᱟᱫ ᱠᱚ ᱛᱟᱦᱮᱱᱟᱠᱚ᱾ ᱛᱚ ᱱᱩᱠᱩ ᱠᱚ ᱱᱳᱴᱤᱥ ᱟᱫ ᱠᱚ ᱛᱟᱦᱮᱱᱟ ᱟᱨ ᱚᱱᱟᱜᱮ ᱱᱳᱴᱤᱥ ᱜᱮ ᱤᱧ ᱫᱚ ᱠᱮᱥ ᱢᱚᱱᱮ ᱠᱟᱛᱮ ᱠᱚ ᱪᱟᱹᱞᱩ ᱦᱚᱪᱚᱧ ᱠᱟᱱᱟ, ᱚᱱᱟ ᱨᱮᱱᱟᱜ ᱵᱷᱟᱨ ᱠᱚ ᱜᱚᱜ ᱤᱧ ᱠᱟᱱᱟ᱾ ᱤᱧᱟᱹᱜ ᱡᱟᱭᱜᱟ ᱦᱚᱸ ᱵᱟᱝ ᱠᱟᱱᱟ, ᱡᱚᱢᱤ ᱦᱚᱸ ᱵᱟᱝ ᱠᱟᱱᱟ᱾ ᱤᱧ ᱠᱮᱥ ᱨᱮᱱᱟᱜ ᱤᱭᱟᱹ ᱦᱚᱸ, ᱧᱩᱛᱩᱢ ᱦᱚᱸ ᱵᱟᱹᱪᱩᱜᱼᱟ ᱚᱸᱰᱮ, ᱠᱤ ᱡᱮ ᱤᱧ ᱠᱮᱥ ᱠᱟᱫᱟ, ᱤᱧᱟᱹᱜ ᱧᱩᱛᱩᱢ ᱛᱟᱦᱮᱸ ᱫᱚᱨᱠᱟᱨ, ᱚᱸᱰᱮ ᱠᱮᱥ ᱧᱩᱛᱩᱢ ᱵᱟᱹᱪᱩᱜ ᱛᱤᱧᱟᱹ᱾ ᱛᱚ ᱚᱱᱟ ᱠᱮᱥ ᱤᱧ ᱠᱚ ᱵᱷᱟᱨᱤᱧ ᱠᱟᱱᱟ, ᱤᱧ ᱪᱮᱫᱟᱜ ᱤᱧ ᱪᱟᱹᱞᱩᱭ ᱛᱟᱠᱚᱣᱟ? ᱟᱫᱚ ᱪᱮᱫᱟᱜ ᱠᱚ ᱵᱷᱟᱨᱟᱢ ᱠᱟᱱᱟ? ᱚᱱᱟ ᱥᱟᱶᱛᱮ ᱪᱮᱫ ᱡᱟᱦᱟᱱᱟᱜ ᱫᱚ ᱵᱟᱝ ᱡᱟᱦᱟᱱᱟᱜ ᱜᱷᱚᱴᱚᱱᱟ ᱛᱟᱦᱮᱸ ᱠᱟᱱ ᱜᱮᱭᱟ, ᱩᱱᱠᱩ ᱠᱚ ᱡᱟᱦᱟᱸ ᱱᱳᱴᱤᱥ ᱦᱮᱡ ᱟᱠᱟᱫ ᱠᱚᱣᱟ, ᱟᱫᱚ ᱪᱮᱫ ᱠᱟᱨᱚᱱ ᱛᱮᱠᱚ ᱵᱷᱟᱨᱟᱢ ᱠᱟᱱᱟ? ᱪᱮᱫ ᱩᱱᱠᱩ ᱥᱟᱛᱮᱢ ᱪᱮᱠᱟ ᱞᱮᱫᱼᱟ ᱡᱟᱦᱟᱱᱟᱜ? ᱤᱧᱟᱹᱜ ᱫᱳᱥ ᱫᱚ ᱪᱮᱫ ᱠᱟᱱᱟ? ᱫᱳᱥ ᱫᱚ ᱱᱚᱰᱮ ᱠᱟᱱᱟ ᱡᱮ ᱢᱤᱫᱴᱮᱱ ᱜᱟᱛᱮ ᱠᱚᱲᱟ ᱤᱧᱤᱧ ᱜᱚᱲᱚᱣᱟᱫᱮ ᱛᱟᱦᱮᱱᱟ, ᱩᱱᱠᱩᱣᱟᱜ ᱡᱟᱭᱜᱟ ᱨᱮᱠᱚ ᱚᱲᱟᱜ ᱮᱫᱟ ᱥᱮᱠᱚ ᱪᱤᱠᱟᱹᱭᱮᱫᱟ, ᱚᱱᱟ ᱴᱩᱝᱠᱤ ᱛᱚᱞᱟᱥ ᱞᱟᱹᱜᱤᱫ ᱩᱱᱤ ᱤᱫᱤ ᱞᱤᱫᱤᱧᱟ᱾ ᱦᱚᱭᱛᱳ ᱟᱡ ᱢᱚᱱᱮ ᱢᱚᱱᱮ ᱛᱮᱭ ᱠᱚᱴᱟᱣ ᱠᱟᱫᱟ, ᱤᱧ ᱫᱚ ᱵᱟᱹᱧ ᱵᱟᱲᱟᱭ ᱠᱟᱱ ᱛᱟᱦᱮᱱᱟ ᱡᱮ ᱱᱩᱠᱩ ᱠᱚ ᱚᱲᱟᱜ ᱠᱟᱫᱟ ᱥᱮᱠᱚ ᱚᱲᱟᱜ ᱮᱫᱟ, ᱱᱚᱣᱟ ᱦᱚᱸ ᱵᱟᱹᱧ ᱵᱟᱲᱟᱭ ᱠᱟᱱ ᱛᱟᱦᱮᱱᱟ᱾ ᱤᱧᱮ ᱤᱫᱤ ᱠᱟᱫᱤᱧᱟ, ᱤᱧ ᱪᱟᱞᱟᱣ ᱠᱟᱱᱟ ᱜᱟᱛᱮ ᱠᱚᱲᱟ ᱠᱷᱟᱹᱛᱤᱨ ᱛᱮ ᱤᱧ ᱪᱟᱞᱟᱣ ᱞᱮᱱᱟ᱾ ᱛᱚ ᱚᱱᱟᱜᱮ ᱤᱧᱟᱹᱝ ᱫᱳᱥ ᱩᱱᱠᱩ ᱠᱚ ᱥᱟᱵ ᱮᱫᱟ᱾ ᱟᱨ ᱟᱫᱚ ᱠᱮᱥ ᱫᱚ ᱵᱟᱝ ᱠᱟᱱᱟ, ᱱᱳᱴᱤᱥ ᱠᱟᱱᱟ᱾ ᱟᱪᱪᱷᱟ, ᱦᱳᱭ, ᱵᱩᱡᱷᱟᱹᱣ ᱮᱱᱟ᱾ ᱟᱫᱚ ᱛᱟᱯᱚᱨᱮ ᱪᱮᱫ ᱪᱤᱠᱟᱹᱭᱮᱱᱟ? ᱠᱮᱥ ᱵᱟᱝ ᱪᱟᱹᱞᱩ ᱠᱷᱟᱹᱛᱤᱨ ᱛᱮ, ᱚᱱᱟ ᱵᱷᱟᱨ ᱵᱟᱹᱧ ᱜᱚᱜ ᱞᱮᱫ ᱠᱷᱟᱹᱛᱤᱨ ᱛᱮ, ᱩᱱᱠᱩ ᱠᱚ ᱢᱮᱱᱫᱟ, "ᱛᱟᱦᱚᱞᱮ ᱱᱩᱭ ᱫᱚ ᱵᱟᱲ ᱠᱟᱭᱟ ᱵᱚᱱ᱾" ᱚᱸᱰᱮ ᱵᱟᱲ ᱠᱚ ᱮᱦᱚᱵ ᱠᱮᱫᱟ᱾ ᱮᱦᱚᱵ ᱠᱟᱛᱮ ᱛᱟᱨᱯᱚᱨᱮ ᱠᱚ ᱢᱮᱱ ᱠᱮᱫᱟ, "ᱵᱟᱲ ᱦᱚᱸ ᱵᱟᱵᱚᱱ ᱵᱟᱲᱮ ᱠᱟᱱᱟ, ᱟᱞᱮ ᱵᱟᱵᱟ ᱡᱚᱛᱚ ᱜᱮᱞᱮ ᱜᱟᱞᱢᱟᱨᱟᱣ ᱠᱮᱫᱟ, ᱢᱚᱡᱽ ᱱᱟᱵᱚᱱ, ᱛᱟᱯᱟᱢ ᱱᱟᱵᱚᱱ, ᱡᱷᱚᱜᱽᱲᱟᱭ ᱱᱟᱵᱚᱱ, ᱦᱮᱸ, ᱵᱟᱲ ᱦᱚᱸ ᱵᱟᱵᱚᱱ ᱵᱟᱲᱮ ᱠᱟᱱᱟ᱾ ᱛᱚ ᱱᱩᱭ ᱟᱵᱚᱨᱮᱱ ᱦᱚᱲ ᱟᱵᱚ ᱵᱚᱱ ᱵᱟᱜᱟᱣ ᱠᱚᱣᱟ᱾ ᱛᱟᱨᱯᱚᱨᱮ ᱢᱮᱱ ᱫᱟᱠᱚ ᱱᱩᱭ ᱮᱠ ᱜᱷᱩᱨᱤᱭᱟᱹ ᱡᱟᱱ ᱵᱟᱦᱟᱱ ᱪᱚᱞᱟᱪᱚᱞ ᱵᱚᱱᱫᱚ, ᱡᱮ ᱱᱩᱭᱟᱜ ᱛᱟᱦᱚᱞᱮ ᱛᱮᱦᱮᱧ ᱠᱷᱚᱡ ᱱᱩᱭᱟᱜ ᱫᱚᱠᱟᱱ ᱨᱮ ᱚᱠᱚᱭ ᱦᱚᱸ ᱡᱤᱱᱤᱥ ᱦᱟᱛᱟᱣ ᱟᱞᱚᱯᱮ ᱪᱟᱞᱟᱜᱼᱟ᱾ ᱢᱟᱱᱮ ᱵᱟᱲ ᱞᱮᱠᱟᱜᱮ, ᱱᱚᱣᱟ ᱠᱟᱛᱷᱟ ᱫᱚ ᱵᱟᱲ ᱞᱮᱠᱟᱜᱮ ᱮᱠᱪᱩᱭᱮᱞᱤ ᱠᱟᱛᱷᱟ ᱫᱚ᱾ ᱢᱤᱫᱴᱮᱱᱮ ᱢᱮᱱ ᱜᱚᱫ ᱠᱮᱫᱟ, ᱢᱮᱱᱫᱟᱭ, "ᱤᱭᱟᱹ, ᱛᱟᱦᱚᱞᱮ ᱤᱧ ᱨᱮᱱ ᱜᱚᱲᱚᱢ ᱠᱚᱲᱟ ᱫᱚᱭ ᱪᱟᱞᱟᱜᱼᱟ, ᱪᱮᱫ ᱛᱟᱦᱚᱞᱮ ᱩᱱᱤ ᱫᱚ?" ᱟᱨ ᱢᱮᱱᱫᱟ, "10,000 ᱴᱟᱠᱟ ᱡᱚᱜᱟᱲ ᱢᱮ", ᱢᱟᱹᱡᱷᱤ ᱦᱚᱲᱮ ᱢᱮᱱ ᱠᱮᱫᱟ᱾ ᱟᱵᱮᱱᱟᱜ ᱫᱚᱠᱟᱱ ᱢᱮᱱᱟᱜᱼᱟ? ᱫᱚᱠᱟᱱ᱾ ᱟᱛᱳ ᱨᱮ? ᱟᱛᱳ ᱨᱮ᱾ ᱟᱫᱚ ᱚᱱᱟ ᱠᱟᱨᱚᱱ ᱛᱮ ᱢᱮᱱ ᱫᱟᱠᱚ ᱱᱩᱭ ᱥᱟᱛᱮ ᱫᱚ ᱡᱳᱜᱟᱡᱳᱜᱽ ᱵᱚᱱᱫᱚ᱾ ᱢᱟᱱᱮ ᱥᱮᱱ ᱦᱮᱡ ᱦᱚᱸ ᱵᱚᱱᱫᱚ᱾ ᱪᱚᱞᱟᱪᱚᱞ ᱵᱚᱱᱫᱚ᱾ ᱟᱨ ᱡᱟᱦᱟᱸᱭ ᱜᱮ ᱡᱩᱫᱤ ᱩᱱᱤᱭᱟᱜ ᱫᱚᱠᱟᱱᱮ ᱪᱟᱞᱟᱜᱼᱟ, ᱩᱱᱤ ᱛᱟᱦᱚᱞᱮ 10,000 ᱴᱟᱠᱟ ᱞᱟᱜᱟᱣᱮᱭᱟ᱾ ᱛᱚ ᱩᱱᱤ ᱢᱤᱫ ᱦᱚᱲᱮ ᱢᱮᱱ ᱠᱮᱫᱟ, ᱩᱱᱤ ᱫᱚ ᱛᱮᱧᱟᱝ ᱦᱚᱲ ᱠᱟᱱᱟᱭ, ᱩᱱᱤ ᱢᱮᱱ ᱠᱮᱫᱟ, "ᱛᱟᱦᱚᱞᱮ ᱜᱚᱲᱚᱢ ᱠᱚᱲᱟ ᱛᱟᱠᱚ ᱠᱚ ᱪᱟᱞᱟᱜᱼᱟ ᱤᱧ ᱨᱮᱱ, ᱛᱟᱦᱚᱞᱮ ᱪᱮᱫ ᱚᱱᱟ ᱫᱚ?" ᱢᱟᱹᱡᱷᱤ ᱦᱚᱲ ᱢᱮᱱ ᱠᱮᱫᱟ, ᱞᱚᱠᱠᱷᱤᱨᱟᱢ ᱥᱚᱨᱮᱱ ᱢᱮᱱ ᱠᱮᱫᱟ, "10,000 ᱴᱟᱠᱟ ᱡᱚᱜᱟᱲ ᱢᱮ, ᱡᱚᱜᱟᱲ ᱢᱮ 10,000 ᱴᱟᱠᱟ, ᱡᱩᱨᱤᱢᱟᱱᱟ᱾" ᱛᱚ ᱚᱱᱠᱟ ᱜᱮ ᱟᱫᱚ ᱮᱱ ᱦᱤᱞᱳᱜ ᱫᱚ ᱵᱟᱨ ᱯᱮ ᱫᱤᱱ ᱫᱚ, ᱢᱟᱱᱮ ᱵᱟᱨ ᱫᱤᱱ ᱪᱟᱹᱞᱩᱭᱮᱱᱟ, ᱪᱟᱹᱞᱩᱜ ᱠᱟᱱ ᱛᱟᱦᱮᱱ ᱜᱮᱭᱟ᱾ ᱟᱫᱚ ᱧᱮᱞ ᱫᱟᱭ ᱛᱟᱦᱚᱞᱮ ᱫᱚᱠᱟᱱ ᱛᱚ ᱵᱟᱠᱚ ᱵᱚᱱᱫᱚᱜ ᱠᱟᱱᱟ ᱦᱚᱲ, ᱦᱟᱱᱟ ᱜᱷᱩᱴᱩ ᱱᱚᱣᱟ ᱜᱷᱩᱴᱩ ᱨᱮᱱ ᱠᱚ ᱦᱤᱡᱩᱜ ᱠᱟᱱ ᱜᱮᱭᱟ᱾ ᱛᱚ ᱩᱱᱤ ᱫᱚᱭ ᱪᱤᱠᱟ ᱠᱮᱫᱟ, ᱱᱩᱭ ᱦᱟᱺᱰᱤ ᱯᱟᱹᱣᱨᱟᱹ ᱧᱩ ᱠᱟᱛᱮ, ᱱᱩᱭ ᱥᱤᱵᱟ ᱦᱟᱸᱥᱫᱟ ᱟᱨ ᱞᱚᱠᱠᱷᱤᱨᱟᱢ ᱥᱚᱨᱮᱱ ᱟᱛᱳ ᱟᱛᱳ ᱠᱤᱱ ᱨᱚᱲ ᱦᱚᱴᱚ ᱠᱟᱫᱟ ᱡᱮ ᱱᱩᱭᱟᱜ ᱫᱚᱠᱟᱱ ᱨᱮ ᱡᱟᱦᱟᱸᱭᱮ ᱵᱚᱞᱚᱜᱼᱟ, ᱩᱱᱤ 50,000 ᱴᱟᱠᱟ ᱡᱚᱨᱤᱢᱟᱱᱟ, ᱱᱚᱝᱠᱟ ᱠᱤᱱ ᱨᱚᱲ ᱠᱮᱫᱟ᱾ ᱟᱨ ᱚᱱᱟ ᱫᱚᱥᱟᱨ ᱦᱤᱞᱳᱜ ᱠᱷᱚᱡ ᱤᱧᱟᱹᱜ ᱫᱚᱠᱟᱱ ᱮᱠᱫᱚᱢ ᱴᱳᱴᱟᱞ ᱵᱚᱱᱫᱚ, ᱵᱚᱱᱫᱚᱭᱮᱱ ᱛᱤᱧᱟᱹ ᱮᱠᱫᱚᱢ ᱴᱳᱴᱟᱞ᱾ ᱟᱪᱪᱷᱟ᱾ ᱛᱚ ᱤᱧ ᱫᱚ ᱛᱚᱠᱷᱚᱱ ᱟᱫᱚ ᱪᱮᱫ ᱤᱧ ᱪᱤᱠᱟᱹᱭᱟ, ᱯᱷᱟᱸᱠᱟᱭᱮᱱᱟᱹᱧ, ᱫᱚᱠᱟᱱ ᱵᱚᱱᱫᱚᱭᱮᱱᱟ, ᱛᱟᱦᱚᱞᱮ ᱪᱮᱫ ᱤᱧ ᱠᱟᱹᱢᱤᱭᱟ? ᱠᱟᱹᱢᱤ ᱫᱚ ᱛᱟᱦᱚᱞᱮᱧ ᱢᱮᱱᱫᱟ, ᱱᱚᱜᱼᱚᱭ ᱜᱤᱫᱟᱹᱨ ᱯᱤᱫᱟᱹᱨ ᱠᱚ ᱚᱥᱩᱠ ᱟᱥᱠᱮᱛᱚᱜ ᱠᱟᱱᱟ, ᱟᱫᱚ ᱚᱲᱟᱜ ᱥᱮᱫ ᱤᱧ, ᱚᱲᱟᱜ ᱤᱧ ᱟᱨᱚᱢᱵᱚ ᱠᱮᱫᱟ ᱚᱱᱟ ᱯᱷᱟᱸᱠ ᱨᱮ᱾ ᱚᱱᱟ ᱯᱷᱟᱸᱠ ᱨᱮ ᱚᱲᱟᱜ ᱠᱚᱧ ᱟᱨᱚᱢᱵᱚ ᱠᱮᱫᱟ, ᱚᱲᱟᱜ ᱪᱟᱹᱞᱩᱜ ᱠᱟᱱ ᱛᱤᱧ ᱜᱮᱭᱟ᱾ ᱴᱚᱨᱪᱟᱨ ᱚᱸᱰᱮ ᱠᱷᱚᱡ ᱜᱮ ᱦᱟᱸᱜ ᱥᱩᱨᱩᱭᱮᱱᱟ ᱟᱨᱚ᱾ ᱡᱚᱠᱷᱚᱱ ᱤᱧ ᱚᱲᱟᱜ ᱠᱤᱫᱟᱹᱧ, ᱫᱟᱜ ᱤᱧ ᱦᱟᱛᱟᱣ ᱠᱮᱫᱟ, ᱵᱟᱨ ᱯᱮ ᱫᱤᱱ ᱜᱩᱲᱤᱧ ᱪᱚᱴᱟᱣ ᱠᱮᱫᱟ, ᱫᱟᱜ ᱤᱧ ᱦᱟᱛᱟᱣᱮᱫ ᱛᱟᱦᱮᱱᱟ, ᱛᱚ ᱫᱟᱜ ᱦᱚᱸᱠᱚ ᱵᱚᱱᱫᱚ ᱠᱤᱫᱤᱧᱟ᱾ ᱟᱞᱮᱭᱟᱜ ᱚᱱᱟ ᱨᱮᱠᱚᱨᱰ ᱵᱟᱝ ᱠᱷᱟᱹᱛᱤᱨ ᱛᱮ ᱫᱟᱜ ᱦᱚᱸᱠᱚ ᱵᱚᱱᱫᱚ ᱠᱤᱫᱤᱧ ᱜᱮᱭᱟ᱾ ᱫᱟᱜ ᱠᱚ ᱵᱚᱱᱫᱚ ᱠᱤᱫᱤᱧ ᱠᱷᱟᱡ ᱫᱚ ᱫᱟᱜ ᱜᱟᱹᱰᱤ ᱟᱹᱜᱩ ᱠᱟᱛᱮ ᱤᱧ ᱚᱲᱟᱜ ᱮᱫ ᱛᱟᱦᱮᱱᱟ᱾ ᱢᱤᱢᱤᱫᱴᱮᱱ ᱜᱟᱹᱰᱤ ᱴᱤᱯ ᱨᱮ 1200 ᱠᱟᱛᱮ ᱯᱚᱭᱥᱟᱭ ᱦᱟᱛᱟᱣᱟ᱾ ᱛᱚ ᱛᱤᱱᱟᱹᱜ ᱴᱮᱝᱠᱤ ᱞᱟᱜᱟᱣ ᱠᱟᱱᱟ? ᱢᱚᱴᱟᱢᱩᱴᱤ 50 ᱴᱮᱝᱠᱤ ᱜᱟᱱ ᱞᱟᱜᱟᱣ ᱠᱟᱱᱟ ᱫᱟᱜ᱾ ᱛᱚ ᱱᱤᱛᱚᱜ ᱢᱚᱴᱟᱢᱩᱴᱤ ᱪᱷᱟᱫᱽ ᱞᱮᱵᱮᱞᱤᱧ ᱨᱟᱠᱟᱵ ᱠᱟᱫᱟ ᱦᱟᱸᱜ᱾ ᱚᱱᱟ ᱵᱷᱤᱛᱨᱤ ᱨᱮ ᱟᱭᱢᱟ ᱠᱤᱪᱷᱩ ᱮᱴᱠᱮᱴᱚᱬᱮ ᱦᱩᱭ ᱪᱟᱞᱟᱜ ᱠᱟᱱ ᱜᱮᱭᱟ, ᱦᱩᱭ ᱪᱟᱞᱟᱜ ᱠᱟᱱ ᱜᱮᱭᱟ᱾ ᱛᱚ ᱛᱟᱨᱯᱚᱨᱮ ᱢᱤᱫ ᱫᱤᱱ ᱦᱚᱴᱟᱛ 5 ᱛᱟᱹᱨᱤᱠᱷ ᱨᱮ ᱵᱷᱳᱴ ᱨᱮᱡᱟᱞᱴ ᱯᱚᱨᱮᱨ ᱫᱤᱱ ᱦᱤᱞᱳᱜ ᱜᱮ 5 ᱛᱟᱹᱨᱤᱠᱷ ᱨᱮ ᱵᱟᱲᱜᱮ ᱨᱮᱧ ᱛᱟᱦᱮᱸ ᱠᱟᱱᱟ᱾ ᱟᱫᱚ ᱮᱜᱮᱨ ᱞᱮᱫᱟ ᱠᱚ ᱡᱮ ᱢᱚᱴᱟᱢᱩᱴᱤ ᱛᱤᱱᱟᱹᱜ ᱛᱟᱹᱨᱤᱠᱷ ᱥᱮᱫ ᱠᱚ ᱮᱜᱮᱨ ᱞᱮᱫᱟ, ᱛᱟᱹᱨᱤᱠᱷ ᱫᱚ ᱫᱤᱥᱟᱹ ᱵᱟᱹᱪᱩᱜᱼᱟ᱾ ᱛᱚ ᱚᱱᱠᱟ ᱡᱟᱪᱪᱷᱟ ᱛᱟᱭ ᱠᱚ ᱮᱜᱮᱨ ᱮᱫᱟ ᱮᱠᱫᱚᱢ, ᱢᱟᱱᱮ ᱚᱲᱟᱜ ᱨᱮ ᱤᱧ ᱨᱮᱱ ᱜᱤᱫᱽᱨᱟᱹ ᱢᱮᱱᱟᱜ ᱠᱚᱣᱟ ᱟᱨ ᱚᱲᱟᱜ ᱨᱮ ᱯᱮᱲᱟ ᱦᱚᱲ ᱠᱚᱦᱚᱸ ᱢᱮᱱᱟᱜ ᱠᱚᱣᱟ᱾ ᱤᱱᱟᱹ ᱚᱠᱛᱮ ᱮᱢᱚᱱ ᱠᱚ ᱮᱜᱮᱨ ᱮᱫᱟ, ᱢᱟᱱᱮ ᱡᱟᱪᱪᱷᱟ ᱛᱟᱭ ᱮᱜᱮᱨ, ᱯᱟᱥᱮ ᱚᱲᱟᱜ ᱠᱷᱚᱡ ᱜᱮ ᱮᱜᱮᱨ ᱮᱫᱟ ᱦᱟᱺᱰᱤ ᱧᱩ ᱠᱟᱛᱮ, ᱮᱠᱫᱚᱢ ᱢᱟᱱᱮ ᱞᱩᱜᱽᱲᱤᱡ ᱞᱟᱯᱚ ᱥᱟᱦᱟ ᱠᱟᱛᱮ ᱮ ᱨᱚᱲ ᱮᱫᱟ ᱮᱠᱫᱚᱢ᱾ ᱛᱚ ᱱᱚᱝᱠᱟᱱᱟᱜ ᱨᱚᱲ ᱠᱚᱦᱚᱸ ᱵᱟᱝ ᱥᱟᱦᱟᱜ ᱠᱟᱱᱟ᱾ ᱟᱫᱚ ᱤᱧ ᱫᱚᱧ ᱢᱮᱱᱫᱟ ᱵᱟᱲ ᱠᱟᱫᱤᱧᱟ ᱠᱚ ᱥᱮ ᱠᱚ ᱪᱤᱠᱟᱹᱣ ᱠᱟᱫᱤᱧᱟ, ᱤᱧ ᱫᱚ ᱚᱠᱚᱭ ᱦᱚᱲ ᱥᱚᱸᱜᱮ ᱵᱟᱹᱧ ᱨᱚᱲ ᱵᱟᱲᱟᱭᱮᱫᱟ᱾ ᱛᱚ ᱟᱫᱚ ᱚᱱᱟ ᱢᱮᱱᱛᱮ ᱟᱫᱚ ᱱᱚᱝᱠᱟ ᱠᱚ ᱨᱚᱲᱟᱹᱧᱟ, ᱡᱟᱦᱟᱸᱭ ᱯᱮᱲᱟ ᱦᱚᱲ ᱠᱚ ᱦᱤᱡᱩᱜᱼᱟ, ᱫᱚᱢᱮ ᱮᱠᱫᱚᱢ ᱟᱪᱟᱪᱟᱨᱦᱟᱜ, ᱢᱟᱱᱮ ᱵᱮᱵᱟᱹᱲᱤᱡ ᱠᱚ ᱨᱚᱲ ᱠᱟᱫᱤᱧᱟ᱾ ᱛᱚ 5 ᱛᱟᱹᱨᱤᱠᱷ ᱦᱤᱞᱳᱜ ᱚᱱᱟᱜᱮ ᱱᱟᱥᱮ ᱤᱧ ᱢᱮᱱ ᱵᱟᱲᱟ ᱠᱮᱫᱟ ᱡᱮ ᱱᱚᱝᱠᱟ ᱢᱟᱹᱨ ᱯᱮ, ᱤᱭᱟᱹᱭ ᱯᱮ, ᱴᱷᱤᱠ ᱜᱮᱭᱟ, ᱢᱚᱡᱽ ᱛᱮ ᱤᱧ ᱦᱚᱸᱧ ᱨᱚᱲ ᱞᱮᱫᱟ᱾ ᱚᱱᱟ ᱦᱚᱛᱮᱡ ᱛᱮ ᱤᱧ ᱨᱚᱲ ᱞᱮᱫᱟ ᱡᱮ ᱢᱚᱡᱽ ᱟᱛᱳ ᱨᱮᱢ ᱵᱟᱥ ᱮᱫᱟ ᱰᱟᱹᱝᱨᱤ ᱢᱮᱨᱚᱢ ᱞᱮᱠᱟ ᱫᱚ ᱪᱮᱫᱟᱜ? ᱨᱚᱲ ᱞᱮᱭᱟ ᱯᱮ ᱪᱮᱫᱟᱜ? ᱱᱚᱣᱟ ᱠᱚ ᱠᱟᱹᱴᱤᱡ ᱤᱧ ᱨᱚᱲ ᱵᱟᱲᱟ ᱞᱮᱫᱟ᱾ ᱨᱚᱲ ᱵᱟᱲᱟ ᱠᱟᱛᱮ ᱤᱧ ᱚᱲᱟᱜ ᱨᱮᱱ ᱦᱚᱲ ᱫᱚᱭ ᱢᱤᱛᱟᱹᱧ ᱠᱟᱱᱟ, "ᱟᱞᱚᱢ ᱨᱚᱲ ᱵᱟᱲᱟᱭᱟ᱾" ᱛᱚ ᱟᱹᱞᱤᱧ ᱞᱤᱧ ᱨᱚᱲᱮᱫ ᱛᱟᱦᱮᱱᱟ, ᱛᱚᱠᱷᱚᱱ ᱟᱠᱟᱞᱢᱩᱱᱤᱭ ᱟᱛᱟᱝ ᱠᱟᱫᱟ᱾ ᱦᱮᱸ, ᱩᱱᱤᱭ ᱟᱛᱟᱝ ᱠᱮᱫᱟ, ᱤᱧ ᱫᱚ ᱟᱫᱚ ᱚᱲᱟᱜ ᱤᱧ ᱵᱚᱞᱚᱭᱮᱱᱟ᱾ ᱤᱧ ᱧᱮᱞ ᱮᱫᱟ ᱡᱮ ᱪᱮᱫᱟᱜ ᱤᱧ ᱠᱚᱧ ᱤᱭᱟᱹ ᱦᱚᱪᱚᱜᱼᱟ, ᱫᱟᱞ ᱦᱚᱪᱚᱜᱼᱟ᱾ ᱛᱚ ᱤᱧ ᱫᱚ ᱵᱟᱹᱭ ᱵᱟᱹᱭ ᱛᱮ ᱚᱲᱟᱜ ᱤᱧ ᱵᱚᱞᱚᱭᱮᱱᱟ᱾ ᱚᱲᱟᱜ ᱨᱮ ᱵᱚᱞᱚ ᱠᱟᱛᱮ ᱤᱧ ᱜᱤᱛᱤᱡ ᱠᱟᱱ ᱛᱟᱦᱮᱱᱟ᱾ ᱜᱤᱛᱤᱡ ᱠᱟᱱ ᱛᱟᱦᱮᱱᱟᱹᱧ, ᱛᱟᱨᱯᱚᱨᱮ ᱜᱤᱛᱤᱡ ᱟᱭᱢᱟ ᱜᱷᱟᱹᱲᱤᱡ ᱯᱚᱨᱮ, ᱢᱟᱱᱮ 10 ᱢᱤᱱᱤᱴ, 15 ᱢᱤᱱᱤᱴ ᱯᱚᱨ ᱦᱮᱡ ᱮᱱᱟ ᱠᱚ, ᱟᱨ ᱞᱚᱠᱠᱷᱤᱨᱟᱢ ᱥᱚᱨᱮᱱ, ᱞᱚᱠᱠᱷᱤᱯᱚᱫᱚ ᱦᱟᱸᱥᱫᱟ, ᱱᱩᱠᱤᱱ ᱠᱤᱱ ᱵᱚᱞᱚ ᱞᱮᱱᱟ᱾ ᱤᱧ ᱚᱲᱟᱜ ᱨᱮᱠᱤᱱ ᱯᱷᱟᱭᱤᱴ ᱢᱟᱭᱤᱴ ᱠᱟᱫᱤᱧᱟ᱾ ᱛᱚᱠᱷᱚᱱ ᱚᱱᱟ ᱜᱮᱧᱡᱤ ᱠᱚ ᱚᱲᱮᱡ ᱟᱠᱟᱱ ᱛᱟᱭᱟ ᱩᱱᱤᱭᱟᱜ, ᱚᱨ ᱚᱲᱮᱡ ᱠᱟᱜ ᱛᱤᱧ᱾ ᱦᱮᱸ, ᱢᱟᱨᱯᱤᱴ ᱦᱩᱭ ᱠᱟᱱᱟ, ᱚᱸᱰᱮ ᱠᱤᱱ ᱜᱟᱰ ᱜᱩᱰᱩᱜ ᱠᱟᱱᱟ᱾ ᱟᱢᱟᱜ ᱚᱲᱟᱜ ᱠᱤᱱ ᱵᱚᱞᱚ ᱞᱮᱱᱟ? ᱮᱠᱫᱚᱢ ᱚᱲᱟᱜ ᱨᱮᱠᱤᱱ ᱵᱚᱞᱚ ᱞᱮᱱᱟ᱾ ᱞᱚᱠᱠᱷᱤᱨᱟᱢ ᱥᱚᱨᱮᱱ, ᱢᱟᱹᱡᱷᱤ ᱦᱚᱲ, ᱟᱨ ᱞᱚᱠᱠᱷᱤᱯᱚᱫᱚ᱾ ᱢᱟᱱᱮ ᱢᱟᱹᱡᱷᱤ ᱦᱚᱲ ᱦᱚᱸᱭ ᱛᱟᱦᱮᱸ ᱠᱟᱱᱟ᱾ ᱢᱟᱹᱡᱷᱤ ᱦᱚᱲ ᱟᱨ ᱢᱤᱫᱴᱮᱱ ᱠᱚᱲᱟ ᱜᱤᱫᱽᱨᱟᱹ᱾ ᱦᱮᱸ, ᱟᱨ ᱢᱤᱫᱴᱮᱱ ᱠᱚᱲᱟ ᱜᱤᱫᱽᱨᱟᱹ, ᱞᱚᱠᱠᱷᱤᱯᱚᱫᱚ ᱦᱟᱸᱥᱫᱟ᱾ ᱱᱩᱠᱤᱱ ᱵᱟᱨ ᱦᱚᱲ ᱠᱤᱱ ᱛᱟᱦᱮᱸ ᱠᱟᱱᱟ᱾ ᱛᱚᱠᱛᱟ ᱠᱷᱚᱡ ᱠᱤᱱ ᱤᱧ ᱯᱷᱟᱭᱤᱴ ᱠᱟᱛᱮ, ᱫᱟᱞ ᱛᱟᱯᱟᱢ ᱠᱟᱛᱮ ᱚᱸᱰᱮ ᱠᱷᱚᱡ ᱠᱤᱱ ᱚᱨ ᱛᱩᱫ ᱠᱟᱫᱤᱧᱟ᱾ ᱩᱱ ᱚᱠᱛᱮ ᱜᱮ ᱩᱱᱤᱭᱟᱜ ᱜᱮᱧᱡᱤ ᱫᱚ ᱚᱲᱮᱡ ᱠᱟᱱ ᱛᱟᱭᱟ᱾ ᱯᱩᱞᱤᱥ ᱯᱨᱚᱥᱟᱥᱚᱱ ᱦᱚᱸᱭ ᱩᱫᱩᱜ ᱟᱠᱚ ᱠᱟᱱᱟ ᱟᱨ ᱟᱛᱳ ᱨᱮᱱ ᱦᱚᱲ ᱦᱚᱸᱭ ᱩᱫᱩᱜ ᱟᱠᱚ ᱠᱟᱱᱟ ᱡᱮ ᱱᱟᱜᱼᱟᱭ ᱤᱧ ᱥᱚᱸᱜᱮ ᱛᱟᱯᱟᱢ ᱞᱮᱱᱟ᱾ ᱱᱚᱣᱟ ᱩᱱᱠᱩ ᱴᱷᱮᱡ ᱮ ᱯᱨᱚᱢᱟᱱ ᱫᱟ᱾ ᱠᱤᱱᱛᱩ ᱟᱫᱚ ᱱᱚᱣᱟ ᱫᱚ ᱤᱧ ᱚᱨ ᱩᱰᱩᱠ ᱥᱚᱢᱚᱭ ᱚᱲᱟᱜ ᱨᱮᱠᱤᱱ ᱛᱟᱯᱟᱢ ᱠᱟᱫᱤᱧᱟᱹ᱾ ᱚᱲᱟᱜ ᱠᱷᱚᱡ ᱛᱟᱯᱟᱢ ᱠᱟᱛᱮ ᱚᱨ ᱩᱰᱩᱠ ᱠᱟᱫᱤᱧᱟᱹ ᱠᱤᱱ, ᱚᱱᱮ ᱚᱠᱛᱚ ᱜᱮ ᱚᱱᱟ ᱠᱚᱫᱚ ᱚᱲᱮᱡ ᱟᱠᱟᱱ ᱛᱟᱭᱟ ᱩᱱᱤᱭᱟᱜ ᱫᱚ᱾ ᱢᱟᱱᱮ ᱚᱵᱟᱠ ᱵᱮᱯᱟᱨ ᱵᱮᱱ ᱞᱟᱹᱭ ᱮᱫᱟ, ᱢᱟᱱᱮ ᱟᱵᱮᱱᱟᱜ ᱚᱲᱟᱜ ᱨᱮᱠᱚ ᱵᱚᱞᱚᱜ ᱠᱟᱱᱟ, ᱟᱵᱮᱱ ᱠᱚ ᱯᱷᱟᱭᱤᱴ ᱮᱫ ᱵᱮᱱᱟ, ᱟᱵᱮᱱ ᱠᱚ ᱚᱨ ᱩᱰᱩᱠᱮᱫ ᱵᱮᱱᱟ, ᱟᱨ ᱟᱢ ᱡᱩᱫᱤ ᱠᱚ ᱯᱷᱟᱭᱤᱴ ᱢᱮᱭᱟ, ᱟᱢ ᱦᱚᱸᱛᱚ ᱟᱴᱚᱠ ᱮᱢ ᱪᱮᱥᱴᱟᱭᱟ, ᱥᱮ ᱢᱤᱫ ᱵᱟᱨᱭᱟ ᱦᱟᱛᱟᱦᱟᱛᱤ ᱦᱩᱭᱩᱜ ᱜᱮᱭᱟ᱾ ᱟᱨ ᱟᱡ ᱜᱮ ᱟᱨᱚᱭ ᱞᱟᱹᱭᱫᱟ ᱯᱩᱞᱤᱥ ᱴᱷᱮᱱ, ᱟᱡ ᱚᱨ ᱚᱲᱮᱡ ᱠᱟᱫᱤᱧᱟ᱾ ᱟᱵᱮᱱ ᱛᱚ ᱩᱱᱠᱩ ᱚᱲᱟᱜ ᱵᱟᱵᱮᱱ ᱵᱚᱞᱚ ᱟᱠᱟᱱᱟ, ᱟᱵᱮᱱᱟᱜ ᱚᱲᱟᱜ ᱩᱱᱠᱩ ᱠᱚ ᱵᱚᱞᱚ ᱟᱠᱟᱱᱟ᱾ ᱦᱮᱸ, ᱟᱹᱞᱤᱧᱟᱜ ᱚᱲᱟᱜ ᱠᱚ ᱵᱚᱞᱚ ᱟᱠᱟᱱᱟ᱾ ᱦᱳᱭ, ᱛᱟᱯᱚᱨᱮ? ᱛᱟᱨᱯᱚᱨᱮ ᱟᱹᱞᱤᱧᱟᱜ ᱚᱲᱟᱜ ᱠᱚ ᱵᱚᱞᱚ ᱟᱠᱟᱱᱟ, ᱟᱹᱞᱤᱧ ᱠᱚ ᱚᱨ ᱩᱰᱩᱠ ᱠᱟᱜ ᱞᱤᱧᱟᱹ᱾ ᱛᱟᱨᱯᱚᱨᱮ ᱚᱸᱰᱮ ᱠᱷᱚᱡ ᱤᱭᱟᱹ ᱠᱟᱛᱮ ᱨᱟᱪᱟ ᱨᱮᱠᱚ ᱜᱤᱰᱤ ᱠᱟᱜ ᱞᱤᱧᱟᱹ, ᱠᱩᱲᱤ ᱦᱚᱲ ᱜᱟᱫᱟᱞ ᱨᱮᱠᱚ ᱜᱤᱰᱤ ᱠᱮᱫ ᱞᱤᱧᱟᱹ᱾ ᱟᱨ ᱠᱩᱲᱤ ᱦᱚᱲ ᱠᱚ ᱞᱮᱵᱮᱫ ᱞᱮᱵᱮᱫ ᱛᱮᱠᱚ ᱤᱫᱤᱭᱮᱫ ᱞᱤᱧᱟᱹ, ᱚᱨ ᱩᱰᱩᱠᱮᱫ ᱞᱤᱧᱟᱹ ᱠᱚ᱾ ᱵᱟᱨ ᱦᱚᱲ ᱠᱤᱱ ᱛᱟᱦᱮᱸ ᱠᱟᱱᱟ᱾ ᱵᱟᱨ ᱦᱚᱲ᱾ ᱞᱚᱠᱠᱷᱤᱢᱩᱱᱤ ᱥᱚᱨᱮᱱ ᱮ ᱛᱟᱦᱮᱸ ᱠᱟᱱᱟ, ᱞᱚᱠᱠᱷᱤᱢᱩᱱᱤ ᱥᱚᱨᱮᱱ ᱟᱨ ᱟᱠᱟᱞᱢᱩᱱᱤ ᱦᱟᱸᱥᱫᱟ, ᱱᱩᱠᱤᱱ ᱠᱤᱱ ᱛᱟᱦᱮᱸ ᱠᱟᱱᱟ᱾ ᱛᱟᱨᱯᱚᱨᱮ ᱩᱱᱠᱤᱱ ᱫᱚ ᱟᱨᱚ ᱟᱭᱢᱟ ᱨᱚᱠᱚᱢ ᱠᱩᱲᱤ ᱜᱤᱫᱽᱨᱟᱹ ᱠᱚ ᱦᱮᱡ ᱮᱱᱟ ᱠᱚ, ᱜᱚᱲᱚᱣᱟᱜ ᱠᱤᱱᱟᱹ ᱠᱚ᱾ ᱟᱫᱚ ᱦᱮᱸ, ᱟᱫᱚ ᱠᱚ ᱚᱨ ᱚᱨ ᱛᱮ ᱢᱟᱹᱡᱷᱤ ᱛᱷᱟᱱ ᱨᱮᱠᱚ ᱤᱫᱤ ᱠᱤᱫᱤᱧᱟ᱾ ᱤᱫᱤ ᱠᱤᱫᱤᱧᱟ ᱠᱚ, 4 ᱜᱷᱚᱱᱴᱟ ᱫᱷᱚᱨᱮ ᱪᱚᱴ ᱥᱮᱫ ᱠᱟᱴᱟ ᱠᱟᱛᱮ ᱠᱚ ᱛᱚᱞ ᱞᱤᱫᱤᱧᱟ, ᱪᱚᱴ ᱥᱮᱫ ᱠᱟᱴᱟ ᱠᱟᱛᱮ᱾ ᱪᱚᱴ ᱥᱮᱫ ᱠᱟᱴᱟ ᱠᱟᱛᱮ? ᱟᱫᱚ ᱠᱩᱲᱤ ᱦᱚᱯᱚᱱ ᱠᱚ ᱛᱚᱞ ᱞᱮᱫ ᱢᱮ ᱥᱮ ᱠᱚᱲᱟ ᱦᱚᱯᱚᱱ? ᱚᱱᱟ ᱫᱚ ᱞᱚᱠᱠᱷᱤᱨᱟᱢ ᱥᱚᱨᱮᱱ ᱜᱮᱭ ᱛᱚᱞ ᱞᱤᱫᱤᱧᱟ, ᱡᱟᱦᱟᱸᱭ ᱢᱟᱹᱡᱷᱤ ᱦᱚᱲ ᱠᱟᱱᱟᱭ, ᱩᱱᱤ ᱜᱮᱭ ᱛᱚᱞ ᱞᱤᱫᱤᱧᱟ, ᱪᱚᱴ ᱥᱮᱫ ᱠᱟᱴᱟ ᱠᱟᱛᱮ ᱛᱚᱞ ᱞᱤᱫᱤᱧᱟ᱾ ᱛᱚ ᱠᱤᱪᱷᱩ ᱦᱚᱲ ᱫᱚᱠᱚ ᱢᱮᱱᱫᱟ ᱠᱩᱴᱟᱹᱢ ᱜᱚᱡᱮ ᱯᱮ, ᱠᱤᱪᱷᱩ ᱦᱚᱲ ᱫᱚᱠᱚ ᱢᱮᱱᱫᱟ ᱫᱟᱞᱮ ᱯᱮ, ᱱᱚᱝᱠᱟ ᱠᱚ ᱢᱮᱱ ᱵᱟᱲᱟᱭᱮᱫᱟ᱾ ᱟᱨ ᱤᱧ ᱫᱚ ᱟᱫᱚᱧ ᱛᱷᱤᱨ ᱩᱛᱟᱹᱨ ᱟᱠᱟᱱᱟ, ᱤᱧ ᱢᱮᱱᱫᱟ ᱩᱱᱟᱹᱜ ᱜᱟᱱ ᱦᱚᱲ ᱛᱟᱞᱟᱨᱮ ᱤᱧ ᱫᱚ ᱪᱮᱫ ᱤᱧ ᱪᱤᱠᱟᱹᱭᱟ? ᱞᱮᱵᱮᱫ ᱟᱠᱟᱫᱤᱧᱟᱹ ᱠᱚ, ᱡᱟᱸᱜᱟ ᱠᱚᱠᱚ ᱢᱚᱪᱲᱟᱣ ᱟᱠᱟᱫ ᱛᱤᱧᱟᱹ, ᱛᱚ ᱚᱸᱰᱮ ᱠᱚ ᱛᱚᱞ ᱠᱟᱜ ᱞᱤᱧᱟᱹ᱾ ᱛᱚ ᱚᱱᱠᱟ ᱠᱚ ᱢᱮᱱᱫᱟ ᱠᱩᱴᱟᱹᱢᱮ ᱯᱮ, ᱫᱟᱞᱮ ᱯᱮ, ᱜᱚᱡᱮ ᱯᱮ, ᱠᱩᱴᱟᱹᱢᱮᱭᱟ ᱵᱚᱱ, ᱱᱩᱭ ᱫᱚ ᱵᱟᱭᱟᱨ ᱟᱠᱟᱱᱟᱭ, ᱪᱤᱠᱟᱹᱣ ᱟᱠᱟᱱᱟᱭ, ᱱᱚᱝᱠᱟᱱ ᱟᱭᱢᱟ ᱨᱚᱠᱚᱢ ᱠᱚ ᱨᱚᱲ ᱮᱫᱟ᱾ ᱟᱹᱞᱤᱧ ᱫᱚᱞᱤᱧ ᱛᱷᱤᱨ ᱟᱠᱟᱱᱟ, ᱮᱠᱫᱚᱢ ᱪᱩᱯᱪᱟᱯ ᱞᱤᱧ ᱛᱷᱤᱨ ᱟᱠᱟᱱᱟ᱾ ᱛᱚ ᱪᱚᱴ ᱥᱮᱫ ᱠᱟᱴᱟ ᱠᱟᱛᱮ? ᱪᱚᱴ ᱥᱮᱫ ᱠᱟᱴᱟ ᱠᱟᱛᱮ᱾ ᱛᱤᱱ ᱜᱷᱟᱹᱲᱤᱡ ᱵᱮᱱ ᱛᱟᱦᱮᱸ ᱠᱟᱱᱟ? 4 ᱜᱷᱚᱱᱴᱟ ᱠᱚ ᱛᱚᱞ ᱠᱟᱜ ᱞᱤᱧᱟᱹ ᱪᱚᱴ ᱥᱮᱫ ᱠᱟᱴᱟ ᱠᱟᱛᱮ᱾ ᱚᱱᱟ ᱦᱚᱸ ᱢᱟᱹᱡᱷᱤ ᱦᱚᱲ ᱜᱮᱭ ᱛᱚᱞ ᱠᱟᱫᱤᱧᱟᱹ, ᱞᱚᱠᱠᱷᱤᱨᱟᱢ ᱥᱚᱨᱮᱱ᱾ ᱟᱨ ᱪᱮᱫ ᱨᱮᱠᱚ ᱛᱚᱞ ᱞᱮᱫ ᱵᱮᱱᱟ? ᱡᱟᱱᱞᱟ ᱨᱮ᱾ ᱡᱟᱱᱞᱟ ᱨᱮᱠᱚ ᱛᱚᱞ ᱩᱨᱤᱡ ᱠᱟᱜ ᱵᱮᱱᱟ? ᱦᱮᱸ, ᱡᱟᱱᱞᱟ ᱨᱮᱠᱚ ᱛᱚᱞ ᱩᱨᱤᱡ ᱠᱟᱜ ᱞᱤᱧᱟᱹ᱾ ᱡᱟᱸᱜᱟ ᱦᱚᱸ ᱰᱷᱤᱞ ᱰᱷᱟᱞ ᱫᱚ ᱪᱮᱫ ᱜᱮ ᱵᱟᱹᱪᱩᱜᱼᱟ, ᱮᱠᱫᱚᱢ ᱠᱚ ᱛᱚᱞ ᱩᱨᱤᱡ ᱠᱟᱜ ᱞᱤᱧᱟᱹ᱾ ᱠᱟᱴᱟ ᱵᱟᱹᱞᱤᱧ ᱞᱟᱲᱟᱣ ᱫᱟᱲᱮᱭᱟᱜ ᱠᱟᱱᱟ᱾ ᱟᱪᱪᱷᱟ᱾ ᱠᱟᱴᱟ ᱱᱚᱣᱟ ᱢᱚᱪᱲᱟᱣ ᱦᱚᱸᱠᱚ ᱢᱚᱪᱲᱟᱣ ᱟᱠᱟᱫ ᱛᱟᱹᱞᱤᱧᱟ, ᱱᱚᱣᱟ ᱞᱮᱸᱜᱟ ᱠᱟᱴᱟ ᱢᱚᱪᱲᱟᱣ ᱨᱟᱹᱯᱩᱫ ᱦᱚᱸᱠᱚ ᱪᱮᱥᱴᱟ ᱞᱮᱫᱟ, ᱵᱟᱠᱚ ᱨᱟᱹᱯᱩᱫ ᱫᱟᱲᱮ ᱟᱠᱟᱫ ᱛᱟᱹᱞᱤᱧᱟ, ᱛᱚᱵᱮ ᱦᱟᱹᱥᱩ ᱫᱚ ᱢᱮᱱᱟᱜ ᱛᱟᱹᱞᱤᱧᱟ, ᱡᱟᱝ ᱨᱮ ᱠᱨᱮᱠ ᱠᱟᱱ ᱛᱟᱹᱞᱤᱧᱟ᱾ ᱛᱚ ᱚᱱᱟ ᱟᱹᱰᱤ ᱜᱷᱟᱹᱲᱤᱡ ᱯᱚᱨᱮ ᱠᱮᱱᱫᱨᱚ ᱵᱟᱦᱤᱱᱤ ᱠᱚ ᱦᱮᱡ ᱮᱱᱟ, ᱠᱮᱱᱫᱨᱚ ᱵᱟᱦᱤᱱᱤ ᱠᱚ ᱢᱮᱱᱫᱟ, "ᱛᱩᱧ ᱠᱚᱯᱮ ᱱᱩᱠᱩ᱾" ᱚᱱᱟ ᱦᱚᱸᱠᱚ ᱢᱮᱱᱫᱟ, ᱛᱩᱧ ᱠᱚᱯᱮ᱾ ᱢᱟᱱᱮ ᱟᱹᱛᱩ 16 ᱟᱱᱟ ᱠᱚ ᱢᱮᱱᱫᱟ? ᱢᱮᱱᱫᱟ ᱠᱚ᱾ ᱚᱠᱚᱭ ᱟᱫᱮᱥᱮ ᱮᱢᱟ ᱠᱚ ᱠᱟᱱᱟ ᱱᱚᱣᱟ ᱫᱚ? ᱟᱫᱚ ᱢᱟᱹᱡᱷᱤ ᱦᱚᱲ? ᱢᱟᱹᱡᱷᱤ ᱦᱚᱲ ᱜᱮ ᱟᱫᱮᱥᱮ ᱮᱢᱟ ᱠᱚ ᱠᱟᱱᱟ, ᱵᱟᱠᱷᱟᱡ ᱫᱚ ᱪᱤᱠᱟᱹ ᱛᱮᱠᱚ ᱥᱟᱦᱚᱥᱟ ᱱᱚᱝᱠᱟ ᱫᱚ? ᱡᱮ ᱛᱩᱧ ᱠᱚᱯᱮ, ᱯᱩᱞᱤᱥ ᱯᱨᱚᱥᱟᱥᱚᱱ ᱦᱚᱸᱠᱚ ᱛᱩᱧ ᱠᱚᱣᱟ, ᱱᱚᱝᱠᱟ ᱦᱚᱸᱠᱚ ᱨᱚᱲ ᱦᱚᱪᱚ ᱞᱮᱫᱟ᱾ ᱛᱚ ᱩᱱᱠᱩ ᱡᱟᱦᱟᱸ ᱞᱮᱠᱟ ᱠᱟᱛᱮᱫ ᱜᱮ ᱩᱱᱠᱩ ᱜᱟᱞᱢᱟᱨᱟᱣ ᱠᱟᱛᱮᱫ ᱠᱚ ᱤᱭᱟᱹ ᱠᱮᱫ ᱠᱚᱣᱟ, ᱫᱤᱭᱮ ᱠᱚ ᱞᱟᱲᱟ ᱠᱮᱫ ᱞᱤᱧᱟᱹ᱾ ᱛᱟᱨᱯᱚᱨᱮ ᱠᱮᱱᱫᱨᱚ ᱵᱟᱦᱤᱱᱤ ᱠᱚ ᱥᱟᱵ ᱤᱫᱤ ᱠᱤᱫᱤᱧᱟ᱾ ᱥᱟᱵ ᱤᱫᱤ ᱠᱟᱛᱮᱫ ᱫᱚᱦᱚ ᱠᱤᱫᱤᱧᱟ ᱠᱚ ᱛᱷᱟᱱᱟ ᱨᱮ᱾ ᱢᱤᱫ ᱧᱤᱫᱟᱹ ᱠᱚ ᱫᱚᱦᱚ ᱠᱤᱫᱤᱧᱟ᱾ ᱫᱚᱥᱟᱨ ᱦᱤᱞᱳᱜ ᱠᱚ ᱪᱟᱞᱟᱣ ᱮᱱᱟ᱾ ᱫᱚᱥᱟᱨ ᱦᱤᱞᱳᱜ ᱪᱟᱞᱟᱣ ᱠᱟᱛᱮᱫ ᱜᱟᱞᱢᱟᱨᱟᱣ ᱠᱮᱫᱟ ᱠᱚ, ᱯᱟᱨᱴᱤ ᱠᱚᱨᱮᱱ ᱦᱚᱲ ᱠᱚ ᱜᱟᱞᱢᱟᱨᱟᱣ ᱮᱫᱟ ᱠᱚ, ᱤᱭᱟᱹ ᱫᱟᱠᱚ, ᱛᱟᱨᱯᱚᱨᱮ ᱢᱮᱱ ᱫᱟᱠᱚ ᱠᱮᱥ ᱱᱚᱰᱮ ᱜᱮᱵᱚᱱ ᱢᱤᱭᱩᱪᱩᱣᱟᱞᱟ᱾ ᱛᱚ ᱢᱤᱭᱩᱪᱩᱣᱟᱞ ᱨᱮᱱᱟᱜ ᱠᱚ ᱪᱮᱥᱴᱟ ᱞᱮᱫᱟ, ᱵᱟᱝ ᱠᱚ ᱵᱟᱛᱟᱣ ᱞᱮᱫᱟ᱾ ᱟᱫᱚ ᱩᱱᱠᱩ ᱫᱚᱠᱚ ᱪᱤᱠᱟ ᱠᱮᱫᱟ, ᱪᱤᱨᱚᱛᱤ ᱦᱟᱹᱱᱤ ᱠᱮᱥ ᱨᱮᱠᱚ ᱰᱟᱞᱟᱣ ᱠᱟᱫᱤᱧᱟ᱾ ᱪᱤᱨᱚᱛᱤ ᱦᱟᱹᱱᱤ ᱠᱮᱥ ᱠᱚ ᱰᱟᱞᱟᱣ ᱟᱹᱫᱤᱧᱟ᱾ ᱟᱪᱪᱷᱟ᱾ ᱛᱚ ᱚᱱᱟᱨᱮ ᱯᱩᱱᱭᱟ ᱯᱩᱱᱭᱟ ᱠᱮᱥ ᱤᱭᱟᱹ ᱠᱚ ᱰᱟᱞᱟᱣ ᱟᱹᱫᱤᱧᱟ᱾ ᱯᱩᱱᱭᱟ ᱯᱩᱱᱭᱟ ᱫᱷᱟᱨᱟ? ᱫᱷᱟᱨᱟ, ᱯᱩᱱᱭᱟ ᱯᱩᱱᱭᱟ ᱫᱷᱟᱨᱟ ᱠᱚ ᱞᱟᱜᱟᱣ ᱟᱹᱫᱤᱧᱟ᱾ ᱪᱮᱫ ᱪᱮᱫ ᱫᱷᱟᱨᱟ ᱢᱮᱱᱟᱜᱼᱟ, ᱟᱵᱮᱱ ᱵᱮᱱ ᱵᱟᱲᱟᱭᱟ? ᱵᱟᱝ, ᱟᱹᱞᱤᱧ ᱫᱚ ᱚᱞᱚᱜ ᱯᱟᱲᱦᱟᱜ ᱩᱱᱟᱹᱜ ᱵᱟᱹᱞᱤᱧ ᱵᱟᱲᱟᱭᱟ᱾ ᱟᱹᱞᱤᱧ ᱫᱚ ᱚᱱᱟ ᱫᱷᱟᱨᱟ ᱠᱚ ᱧᱩᱛᱩᱢ ᱠᱚᱫᱚ ᱵᱟᱹᱞᱤᱧ ᱵᱟᱲᱟᱭᱟ᱾ ᱛᱚ ᱪᱤᱨᱚᱛᱤ ᱦᱟᱹᱱᱤ ᱫᱚ ᱚᱱᱟ ᱫᱚᱞᱤᱧ ᱵᱩᱡᱽ ᱫᱟᱲᱮᱭᱟᱜ ᱠᱟᱱᱟ, ᱫᱤᱥᱟᱹ ᱫᱟᱲᱮᱭᱟᱜ ᱠᱟᱱᱟ, ᱚᱱᱟ ᱫᱚᱞᱤᱧ ᱢᱟᱱᱮ ᱞᱟᱹᱭ ᱫᱟ᱾ ᱢᱚᱦᱤᱞᱟ ᱪᱮᱛᱟᱱ ᱨᱮ ᱢᱤᱫᱴᱮᱡ ᱵᱟᱹᱲᱤᱡ, ᱵᱮᱵᱟᱹᱲᱤᱡ᱾ ᱵᱮᱵᱟᱹᱲᱤᱡ᱾ ᱟᱪᱪᱷᱟ᱾ ᱵᱮᱵᱟᱹᱲᱤᱡ ᱜᱷᱚᱴᱚᱱᱟ᱾ ᱛᱟᱦᱚᱞᱮ ᱠᱤ ᱡᱟᱦᱟᱸ ᱠᱩᱲᱤ ᱦᱚᱯᱚᱱ ᱛᱟᱞᱟ ᱨᱮᱠᱚ ᱦᱚᱵᱚᱨ ᱤᱫᱤ ᱠᱮᱫ ᱵᱮᱱ ᱟᱨ ᱠᱚ ᱰᱟᱞᱟᱣ ᱠᱮᱫ ᱵᱮᱱ, ᱦᱮᱸ᱾ ᱚᱱᱟᱴᱟᱜ ᱜᱮᱠᱚ ᱞᱟᱹᱭ ᱦᱚᱪᱚᱭᱮᱫᱟ ᱠᱤ? ᱦᱮᱸ, ᱚᱱᱟᱜᱮ᱾ ᱚᱱᱮ ᱡᱮ ᱚᱲᱟᱜ ᱠᱷᱚᱡ ᱠᱚ ᱠᱩᱴᱩᱝ ᱩᱰᱩᱠ ᱠᱮᱫ ᱞᱤᱧᱟᱹ ᱟᱨ ᱚᱸᱰᱮ ᱠᱩᱲᱤ ᱦᱚᱲ ᱛᱟᱞᱟ ᱨᱮᱠᱚ ᱜᱤᱰᱤ ᱠᱮᱫ ᱞᱤᱧᱟᱹ᱾ ᱟᱫᱚ ᱩᱱᱠᱩ ᱠᱚ ᱚᱨ ᱤᱫᱤᱭᱮᱫ ᱞᱤᱧᱟᱹ᱾ ᱟᱫᱚ ᱟᱹᱞᱤᱧ ᱫᱚ ᱢᱟᱱᱮ ᱜᱚᱡ ᱦᱚᱲ ᱞᱮᱠᱟ ᱞᱤᱧ ᱛᱷᱤᱨ ᱠᱚᱜᱼᱟ, ᱜᱚᱡ ᱦᱚᱲ ᱠᱚ ᱚᱨ ᱤᱫᱤᱭᱮ ᱠᱟᱱᱟ ᱡᱮᱢᱚᱱ, ᱥᱮᱨᱚᱠᱚᱢ ᱞᱤᱧ ᱛᱷᱤᱨ ᱠᱚᱜᱼᱟ᱾ ᱵᱟᱧᱪᱟᱣ ᱞᱮᱠᱟᱛᱮ ᱛᱤ ᱠᱚᱦᱚᱸ ᱵᱟᱹᱞᱤᱧ ᱞᱟᱦᱟ ᱫᱟᱲᱮᱭᱟᱜᱼᱟ᱾ ᱟᱪᱪᱷᱟ᱾ ᱦᱮᱸ᱾ ᱢᱟᱱᱮ ᱜᱚᱢᱠᱮᱭᱟᱜ ᱠᱟᱛᱷᱟ ᱫᱚ ᱱᱚᱣᱟ ᱠᱟᱱᱟ ᱡᱮ ᱢᱟᱹᱡᱷᱤ ᱦᱚᱲ ᱟᱨ ᱢᱤᱫᱴᱮᱱ ᱡᱟᱦᱟᱸᱭ ᱡᱩᱣᱟᱹᱱ ᱠᱚᱲᱟ ᱥᱮ ᱡᱟᱦᱟᱸᱭ ᱜᱮᱠᱤᱱ ᱚᱨ ᱩᱰᱩᱠ ᱠᱮᱫᱮ ᱟᱭᱟᱜ ᱚᱲᱟᱜ ᱠᱷᱚᱡ, ᱟᱨ ᱠᱤᱱ ᱠᱩᱲᱤ ᱦᱚᱯᱚᱱᱟᱜ ᱜᱟᱫᱮᱞ ᱨᱮᱠᱤᱱ ᱜᱤᱰᱤ ᱜᱚᱫ ᱠᱟᱫᱮᱭᱟ᱾ ᱟᱫᱚ ᱚᱱᱛᱮ ᱫᱚ ᱠᱩᱲᱤ ᱜᱤᱫᱽᱨᱟᱹᱣᱟᱜ ᱫᱟᱭᱤᱛᱛᱚ, ᱠᱩᱲᱤ ᱦᱚᱯᱚᱱᱟᱜ ᱫᱟᱭᱤᱛᱛᱚ, ᱩᱱᱠᱩ ᱯᱩᱨᱟᱹ ᱫᱟᱞ ᱫᱟᱯᱟᱞ ᱚᱨ ᱤᱫᱤ ᱠᱟᱫᱮᱭᱟᱠᱚ, ᱡᱟᱦᱟᱸ ᱞᱮᱠᱟ ᱠᱟᱫᱮᱭᱟᱠᱚ᱾ ᱢᱮᱱᱠᱷᱟᱱ ᱟᱢ ᱡᱮ ᱨᱟᱫᱟ ᱨᱟᱫᱟᱭ ᱚᱨ ᱢᱮᱭᱟ, ᱟᱢ ᱡᱮ ᱦᱟᱨᱛᱟ ᱯᱩᱴᱩᱨᱚᱜ ᱛᱟᱢᱟ, ᱥᱮ ᱟᱢᱮ ᱡᱟᱦᱟᱸ ᱞᱮᱠᱟ ᱢᱮᱭᱟ, ᱟᱢ ᱛᱚ ᱦᱟᱸ ᱦᱚᱸᱢ ᱢᱮᱱᱟ, ᱛᱤ ᱠᱚᱦᱚᱸᱢ ᱞᱟᱦᱟᱭᱟ᱾ ᱟᱫᱚ ᱚᱱᱠᱟ ᱡᱟᱜ ᱡᱚᱴᱮᱫ ᱦᱚᱸᱛᱚ ᱦᱩᱭ ᱫᱟᱲᱮᱭᱟᱜᱼᱟ᱾ ᱟᱢ ᱡᱩᱫᱤ ᱠᱚ ᱛᱷᱟᱯᱟ ᱢᱮᱭᱟ, ᱛᱤ ᱦᱚᱸᱢ ᱞᱟᱦᱟᱭ ᱜᱮᱭᱟ᱾ ᱟᱨ ᱡᱩᱫᱤ ᱞᱩᱜᱽᱲᱤᱡ ᱞᱟᱯᱚ ᱠᱚᱨᱮ ᱡᱚᱴᱮᱫ ᱵᱚᱞᱛᱮ ᱟᱢ ᱮᱢᱱᱤ ᱡᱩᱫᱤᱢ ᱫᱟᱞᱮᱧᱟᱢ ᱡᱟᱦᱟᱸ ᱞᱮᱠᱟ, ᱛᱟᱦᱚᱞᱮ ᱠᱷᱟᱱ ᱡᱚᱴᱮᱫ ᱢᱟ ᱴᱟᱪ ᱢᱟ ᱦᱩᱭᱩᱜ ᱜᱮᱭᱟ᱾ ᱟᱫᱚ ᱚᱱᱟ ᱞᱮᱠᱟᱛᱮ ᱢᱤᱫᱴᱮᱱ ᱵᱟᱝᱢᱟ ᱱᱩᱭ ᱚᱱᱟ ᱠᱮᱥ ᱠᱚ ᱮᱢ ᱠᱟᱫᱮᱭᱟ, ᱢᱚᱦᱤᱞᱟ ᱪᱮᱛᱟᱱ ᱨᱮ ᱱᱩᱭᱮ ᱱᱟᱦᱟᱪᱟᱨ ᱟᱠᱟᱫᱟ᱾ ᱱᱚᱣᱟ ᱠᱟᱛᱷᱟ ᱢᱮᱱ ᱮᱫᱟᱭ ᱟᱡ, ᱟᱭᱟᱜ ᱠᱟᱛᱷᱟ ᱠᱟᱱᱟ᱾ ᱦᱳᱭ, ᱟᱨ ᱚᱱᱟ ᱯᱚᱨᱮ? ᱚᱱᱟ ᱪᱤᱨᱚᱛᱤ ᱦᱟᱹᱱᱤ ᱠᱮᱥ ᱠᱚ ᱮᱢᱟᱫ ᱞᱤᱧᱟᱹ᱾ ᱪᱤᱨᱚᱛᱤᱦᱟᱹᱱᱤ ᱠᱮᱥ ᱮᱢ ᱠᱟᱛᱮ ᱱᱚᱜᱼᱚᱭ ᱛᱷᱟᱱᱟ ᱨᱮ ᱵᱮᱞ ᱞᱟᱜᱟᱣ ᱠᱮᱫ ᱞᱤᱧᱟᱹ᱾ ᱛᱷᱟᱱᱟ ᱨᱮ ᱵᱮᱞ ᱞᱟᱜᱟᱣ ᱠᱮᱫ᱾ ᱵᱮᱞ ᱟᱠᱟᱱᱟ ᱵᱮᱱ? ᱵᱮᱞ ᱫᱚᱞᱤᱧ ᱵᱮᱞ᱾ ᱛᱟᱨᱯᱚᱨᱮ ᱱᱚᱜᱼᱚᱭ ᱩᱱ ᱠᱷᱚᱡ ᱵᱟᱭᱨᱮ ᱨᱮᱜᱮ ᱢᱮᱱᱟᱜ ᱞᱤᱧᱟᱹ, ᱢᱟᱱᱮ 5 ᱛᱟᱹᱨᱤᱠᱷ ᱠᱷᱚᱡ ᱮᱠᱫᱚᱢ ᱵᱟᱭᱨᱮ ᱨᱮᱜᱮ ᱢᱮᱱᱟᱜ ᱞᱤᱧᱟᱹ᱾ ᱱᱚᱜᱼᱚᱭ ᱛᱮᱦᱮᱧ ᱟᱹᱱᱤᱡ ᱥᱟᱶᱛᱟ ᱮᱵᱷᱮᱱ ᱟᱵᱮᱱ ᱞᱤᱧ ᱱᱮᱣᱛᱟ ᱠᱟᱛᱮ ᱟᱹᱞᱤᱧ ᱟᱵᱮᱱ ᱥᱚᱸᱜᱮ ᱜᱮᱞᱤᱧ ᱵᱚᱞᱚᱜ ᱠᱟᱱᱟ ᱛᱮᱦᱮᱧ᱾ ᱢᱟᱱᱮ 5ᱮᱭ ᱡᱩᱱ ᱠᱷᱚᱡ ᱜᱚᱢᱠᱮ ᱵᱟᱨᱦᱮ ᱨᱮᱜᱮ ᱢᱮᱱᱟᱭᱟ᱾ ᱡᱟᱦᱟᱸ ᱛᱤᱱᱟᱹᱜ ᱟᱡ ᱪᱮᱛᱟᱱ ᱨᱮ ᱦᱩᱭ ᱟᱠᱟᱱ, ᱢᱮᱱᱠᱷᱟᱱ 5ᱮᱭ ᱡᱩᱱ ᱠᱷᱚᱱ ᱚᱱᱮ ᱡᱮ ᱩᱰᱩᱝ ᱟᱠᱟᱱ ᱵᱮᱞ ᱦᱟᱛᱟᱣ ᱠᱟᱛᱮᱫ, ᱟᱫᱚ ᱵᱟᱨᱦᱮ ᱨᱮᱜᱮ ᱢᱮᱱᱟᱭᱟ᱾ ᱛᱮᱦᱮᱧ 27ᱮ ᱡᱩᱱᱮ ᱵᱚᱞᱚᱜ ᱠᱟᱱᱟ ᱚᱲᱟᱜ᱾ ᱟᱨᱮ ᱢᱮᱱᱮᱫᱼᱟ ᱡᱮ ᱵᱟᱝᱢᱟ ᱥᱟᱶᱛᱟ ᱮᱵᱷᱮᱱ ᱥᱟᱶᱛᱮᱧ ᱵᱚᱞᱚᱭᱮᱱᱟ, ᱢᱟᱱᱮ ᱟᱹᱞᱤᱧᱮ ᱱᱮᱣᱛᱟ ᱟᱠᱟᱫ ᱞᱤᱧᱟᱹ ᱡᱮ ᱫᱮᱞᱟ ᱦᱤᱡᱩᱜ ᱵᱮᱱ᱾ ᱟᱨ ᱟᱹᱞᱤᱧ ᱟᱠᱚᱣᱟᱜ ᱡᱟᱦᱟᱸ ᱢᱳᱲ ᱠᱟᱱ ᱛᱟᱠᱚᱣᱟ, ᱚᱸᱰᱮ ᱠᱷᱚᱱ ᱟᱹᱞᱤᱧᱟᱜ ᱜᱟᱹᱰᱤ ᱛᱮᱜᱮ ᱟᱭᱟᱜ ᱚᱲᱟᱜ ᱞᱮ ᱦᱮᱡ ᱮᱱᱟ᱾ ᱟᱹᱞᱤᱧ ᱢᱟᱭ ᱱᱮᱣᱛᱟ ᱟᱠᱟᱫ ᱞᱤᱧᱟᱹ, ᱦᱚᱨ ᱠᱷᱚᱡ ᱞᱤᱧ ᱦᱤᱡᱩᱜ ᱠᱟᱱᱟ, ᱚᱲᱟᱜ ᱠᱷᱚᱡ ᱞᱤᱧ ᱦᱤᱡᱩᱜ ᱠᱟᱱᱟ, ᱟᱹᱞᱤᱧᱟᱜ ᱚᱲᱟᱜ ᱠᱷᱚᱡ᱾ ᱟᱨ ᱚᱱᱟ ᱜᱟᱹᱰᱤ ᱛᱮᱜᱮ ᱦᱮᱡ ᱮᱱᱟ᱾ ᱛᱤᱦᱤᱧ ᱟᱡ ᱮ ᱢᱮᱱ ᱮᱫᱟ ᱡᱮ ᱛᱤᱦᱤᱧ ᱱᱚᱜᱼᱚᱭ ᱚᱲᱟᱜ ᱤᱧ ᱧᱮᱞᱮᱫ ᱛᱤᱧᱟᱹ ᱩᱱᱫᱤᱱ ᱯᱚᱨᱮ᱾ ᱟᱪᱪᱷᱟ, ᱦᱳᱭ, ᱟᱫᱚ ᱢᱟ ᱞᱟᱹᱭ ᱵᱮᱱ᱾ ᱛᱚ ᱢᱤᱫ ᱥᱚᱯᱛᱟ ᱞᱟᱦᱟ ᱠᱷᱚᱡ ᱯᱟᱨᱜᱟᱱᱟ, ᱢᱩᱞᱩᱠ ᱯᱟᱨᱜᱟᱱᱟ, ᱜᱷᱟᱴᱤ ᱢᱩᱞᱩᱠ ᱯᱟᱨᱜᱟᱱᱟ ᱥᱚᱸᱜᱮ ᱜᱟᱞᱢᱟᱨᱟᱣ ᱛᱟᱦᱮᱸ ᱠᱟᱱᱟ᱾ ᱜᱟᱞᱢᱟᱨᱟᱣ ᱩᱱᱠᱩ ᱴᱷᱮᱱ ᱤᱧ ᱨᱟᱜ ᱞᱮᱫᱟ᱾ ᱛᱚ ᱮᱠᱷᱚᱱ ᱢᱤᱫ ᱥᱚᱯᱛᱟ ᱞᱟᱦᱟ ᱠᱷᱚᱡ ᱜᱟᱞᱢᱟᱨᱟᱣ ᱪᱟᱹᱞᱩᱜ ᱠᱟᱱᱟ, ᱱᱩᱠᱩ ᱢᱩᱞᱩᱠ ᱯᱟᱨᱜᱟᱱᱟ, ᱜᱷᱟᱴᱤ ᱢᱩᱞᱩᱠ, ᱜᱷᱟᱴᱤ ᱢᱩᱞᱩᱠ ᱨᱮᱱ ᱫᱚ ᱱᱩᱭ ᱥᱩᱨᱮᱱ, ᱪᱤᱞᱤ ᱠᱟᱱᱟᱭ? ᱦᱮᱢᱵᱨᱚᱢ, ᱥᱩᱨᱮᱱ ᱦᱮᱢᱵᱨᱚᱢ ᱟᱨ ᱱᱩᱭ ᱠᱟᱨᱛᱤᱠ ᱢᱟᱥᱴᱟᱨ, ᱢᱟᱱᱮ ᱠᱟᱨᱛᱤᱠ ᱥᱚᱨᱮᱱ, ᱱᱩᱠᱤᱱ ᱥᱚᱸᱜᱮ ᱜᱟᱞᱢᱟᱨᱟᱣ ᱪᱟᱹᱞᱩᱜ ᱠᱟᱱ ᱛᱟᱦᱮᱱᱟ᱾ ᱱᱩᱠᱤᱱ ᱠᱤᱱ ᱵᱷᱤᱡᱤᱴ ᱤᱫᱤ ᱟᱠᱟᱫ ᱜᱮᱭᱟ᱾ ᱟᱫᱚ ᱱᱚᱣᱟ ᱠᱟᱹᱢᱤ ᱫᱚ ᱤᱧ ᱫᱚ ᱵᱟᱭᱨᱮ ᱠᱷᱚᱡ ᱜᱤᱧ ᱠᱚᱨᱟᱣᱮᱫ ᱛᱟᱦᱮᱱᱟ, ᱩᱱᱠᱩ ᱥᱚᱸᱜᱮ ᱯᱷᱳᱱ ᱛᱮᱧ ᱨᱚᱯᱚᱲ ᱠᱟᱱ ᱛᱟᱦᱮᱱᱟ ᱵᱟᱭᱨᱮ ᱠᱷᱚᱡ ᱜᱮ᱾ ᱟᱫᱚ ᱵᱟᱭᱨᱮ ᱠᱷᱚᱡ ᱤᱧ ᱨᱚᱯᱚᱲ ᱠᱟᱱ ᱦᱚᱛᱮᱡ ᱛᱮ ᱟᱫᱚ ᱱᱩᱠᱩ ᱫᱚ ᱪᱮᱫ ᱞᱮᱠᱟᱭᱤᱧ ᱠᱟᱱᱟ ᱠᱚ, ᱢᱮᱱ ᱫᱟᱠᱚ ᱰᱮᱴ ᱟᱹᱫᱤᱧ ᱠᱚ, ᱢᱤᱫᱴᱮᱱ ᱠᱚ ᱰᱮᱴ ᱟᱹᱫᱤᱧ ᱛᱟᱦᱮᱱᱟ, ᱪᱟᱞᱟᱣᱮᱱ ᱨᱚᱵᱤᱵᱟᱨ ᱛᱟᱦᱮᱸ ᱠᱟᱱᱟ, ᱟᱨ ᱚᱱᱟ ᱨᱚᱵᱤᱵᱟᱨ ᱨᱮ ᱵᱟᱝ ᱦᱩᱭ ᱠᱷᱟᱹᱛᱤᱨ ᱛᱮ ᱥᱚᱱᱤᱵᱟᱨ ᱠᱚ ᱰᱮᱴ ᱟᱹᱫᱤᱧ ᱛᱟᱦᱮᱱᱟ᱾ ᱛᱮᱦᱮᱧᱟᱜ ᱰᱮᱴ ᱨᱮ, ᱢᱟᱱᱮ, ᱰᱮᱴ ᱟᱹᱫᱤᱧ ᱛᱟᱦᱮᱱᱟᱠᱚ, ᱟᱨ ᱛᱮᱦᱮᱧ ᱤᱧᱤᱧ ᱦᱮᱡ ᱥᱮᱴᱮᱨ ᱟᱠᱟᱱᱟ᱾ ᱱᱚᱜᱼᱚᱭ ᱡᱮ ᱵᱟᱦᱨᱮ ᱨᱮ ᱩᱱᱟᱹᱜ ᱫᱤᱱᱤᱧ ᱛᱟᱦᱮᱸ ᱠᱟᱱᱟ, 5 ᱛᱟᱹᱨᱤᱠᱷ ᱠᱷᱚᱡ ᱛᱮᱦᱮᱧ ᱦᱟᱹᱵᱤᱡ ᱵᱟᱦᱨᱮ ᱨᱮᱜᱮᱧ ᱛᱟᱦᱮᱸ ᱠᱟᱱᱟ᱾ ᱛᱚ ᱢᱩᱞᱩᱠ ᱯᱟᱨᱜᱟᱱᱟ ᱥᱚᱸᱜᱮ ᱱᱚᱣᱟ ᱜᱟᱞᱢᱟᱨᱟᱣ ᱢᱚᱡᱽ ᱠᱟᱹᱛᱤᱧ ᱯᱮ, ᱱᱚᱣᱟ ᱠᱟᱛᱷᱟ ᱩᱱᱠᱩ ᱴᱷᱮᱱ ᱞᱟᱹᱭ ᱛᱟᱦᱮᱸ ᱠᱟᱱᱟ᱾ ᱛᱮᱦᱮᱧ ᱦᱤᱡᱩᱜ ᱰᱮᱴ ᱛᱟᱦᱮᱸ ᱠᱟᱱ ᱛᱟᱠᱚᱣᱟ, ᱟᱨ ᱥᱟᱶᱛᱟ ᱮᱵᱷᱮᱱ ᱦᱚᱸ ᱛᱮᱦᱮᱧ ᱜᱤᱧ ᱱᱮᱣᱛᱟ ᱞᱮᱫᱮᱭᱟ᱾ ᱛᱚ ᱵᱟᱭᱨᱮ ᱨᱮ ᱛᱟᱦᱮᱸ ᱠᱷᱟᱹᱛᱤᱨ ᱛᱮ ᱥᱟᱶᱛᱟ ᱮᱵᱷᱮᱱ ᱥᱟᱶ ᱛᱮᱜᱮ ᱛᱮᱦᱮᱧ ᱟᱛᱳᱧ ᱵᱚᱞᱚᱭᱮᱱᱟ᱾ ᱩᱱᱟᱹᱜ ᱫᱤᱱ ᱯᱚᱨ ᱟᱛᱳᱧ ᱵᱚᱞᱚ ᱞᱮᱱᱟ ᱡᱮ ᱱᱚᱣᱟ ᱨᱮᱱᱟᱜ ᱱᱟᱭ ᱵᱤᱪᱟᱹᱨᱤᱧ ᱧᱟᱢᱟ᱾ ᱱᱚᱣᱟ ᱠᱷᱟᱹᱛᱤᱨ ᱜᱮ ᱡᱚᱛᱚ ᱦᱚᱲᱤᱧ ᱱᱮᱣᱛᱟ ᱞᱮᱫ ᱠᱚᱣᱟ᱾ ᱛᱚ ᱱᱚᱜᱼᱚᱭ ᱡᱮ ᱛᱮᱦᱮᱧ ᱢᱩᱞᱩᱠ ᱯᱟᱨᱜᱟᱱᱟ ᱫᱚ ᱵᱟᱠᱚ ᱥᱮᱴᱮᱨ ᱟᱠᱟᱱᱟ, ᱟᱨ ᱥᱟᱶᱛᱟ ᱮᱵᱷᱮᱱ ᱫᱚᱭ ᱥᱮᱴᱮᱨ ᱟᱠᱟᱱᱟ᱾ ᱱᱚᱰᱮ ᱜᱮ ᱢᱟᱱᱮ ᱱᱤᱛ ᱦᱟᱹᱵᱤᱡ ᱛᱮᱦᱚᱸ, ᱱᱤᱛᱚᱜ ᱦᱟᱹᱵᱤᱡ ᱛᱮᱦᱚᱸ ᱢᱩᱞᱩᱠ ᱯᱟᱨᱜᱟᱱᱟ ᱵᱟᱠᱚ ᱥᱮᱴᱮᱨ ᱟᱠᱟᱱᱟ᱾ ᱱᱤᱛᱚᱜ ᱛᱤᱱᱟᱹᱜ ᱵᱟᱡᱟᱜ ᱠᱟᱱᱟ ᱜᱚᱢᱠᱮ? ᱱᱤᱛᱚᱜ ᱫᱚ ᱛᱤᱱᱟᱹᱜ ᱵᱟᱡᱟᱜ ᱠᱟᱱᱟ? 4ᱴᱟ᱾ 4ᱴᱟ ᱦᱟᱹᱵᱤᱡ ᱛᱮᱦᱚᱸ ᱵᱟᱠᱚ ᱥᱮᱴᱮᱨ ᱞᱮᱱᱟ᱾ ᱛᱚ ᱱᱤᱱᱟᱹᱜ ᱜᱤᱧ ᱨᱚᱲᱟ, ᱟᱫᱚ ᱚᱲᱟᱜ ᱨᱮᱱ ᱦᱚᱲ ᱠᱚ ᱞᱟᱹᱭᱟ᱾ ᱛᱚ ᱫᱤᱥᱚᱢ ᱦᱚᱲ ᱠᱚ, ᱟᱸᱡᱚᱢ ᱥᱟᱸᱜᱮᱭᱮᱜᱼᱟ ᱵᱚᱱ ᱢᱤᱫᱴᱮᱡ ᱢᱟᱹᱱᱢᱤᱭᱟᱜ ᱡᱤᱭᱚᱱ ᱠᱟᱹᱦᱱᱤ᱾ ᱱᱩᱭᱟᱜ ᱡᱟᱦᱟᱸ ᱠᱟᱹᱭ ᱠᱟᱱ ᱛᱟᱭᱟ, ᱟᱭᱟᱜ ᱢᱮᱱ ᱞᱮᱠᱟᱛᱮ, ᱤᱧ ᱫᱚ ᱵᱟᱹᱧ ᱢᱮᱱᱫᱟ ᱱᱩᱭ ᱜᱮᱧ ᱥᱟᱨᱦᱟᱣ ᱠᱟᱭᱟ, ᱱᱩᱭ ᱜᱤᱧ ᱥᱟᱯᱳᱨᱴᱮᱭᱟ, ᱠᱟᱨᱚᱱ ᱢᱤᱰᱤᱭᱟᱣᱟᱜ ᱠᱟᱹᱢᱤ ᱥᱟᱱᱟᱢ ᱦᱚᱲ ᱵᱚᱱ ᱵᱟᱲᱟᱭᱟ᱾ ᱟᱨ ᱱᱚᱣᱟ ᱟᱛᱳ ᱨᱮᱜᱮ ᱥᱟᱶᱛᱟ ᱮᱵᱷᱮᱱ ᱢᱮᱱᱟᱭᱟ, ᱡᱟᱦᱟᱸ ᱟᱛᱳ ᱨᱮ ᱱᱩᱭ ᱨᱚᱴᱮ ᱞᱮᱠᱟ ᱪᱚᱴ ᱥᱮᱫ ᱠᱟᱴᱟ ᱠᱟᱛᱮ ᱠᱚ ᱛᱚᱞ ᱞᱮᱫᱮᱭᱟ᱾ ᱢᱮᱱᱠᱷᱟᱱ ᱱᱤᱛᱚᱜ ᱫᱷᱟᱹᱵᱤᱡ ᱦᱚᱸ ᱥᱟᱶᱛᱟ ᱮᱵᱷᱮᱱ ᱮᱠᱞᱟ ᱜᱮᱭ ᱫᱩᱲᱩᱵ ᱟᱠᱟᱱᱟ᱾ ᱱᱩᱭᱟᱜ ᱥᱟᱱᱟᱢ ᱠᱟᱛᱷᱟᱭ ᱟᱸᱡᱚᱢ ᱠᱮᱜᱼᱟ᱾ ᱥᱟᱶᱛᱟ ᱮᱵᱷᱮᱱ ᱦᱚᱸᱭ ᱢᱚᱱᱮ ᱞᱮᱜᱼᱟ, ᱱᱩᱭ ᱜᱚᱢᱠᱮᱭ ᱠᱩᱞᱤ ᱞᱮᱫᱮᱭᱟ ᱡᱮ ᱚᱠᱚᱭ ᱠᱚᱠᱚ ᱦᱤᱡᱩᱜ ᱠᱟᱱᱟ, ᱟᱫᱚᱭ ᱢᱮᱱᱫᱟ, "ᱜᱚᱢᱠᱮ, ᱤᱧ ᱱᱚᱝᱠᱟᱧ ᱱᱟᱦᱟᱪᱟᱨ ᱟᱠᱟᱱᱟ, ᱱᱚᱝᱠᱟᱧ ᱱᱟᱦᱟᱪᱟᱨ ᱟᱠᱟᱱᱟ, ᱤᱧ ᱫᱚ 1 ᱜᱷᱚᱱᱴᱟ ᱦᱚᱸ ᱢᱚᱡᱽ ᱛᱮ ᱵᱟᱹᱧ ᱥᱟᱦᱮᱸᱫ ᱫᱟᱲᱮᱭᱟᱜ ᱠᱟᱱᱟ᱾" ᱡᱟᱦᱟᱸ ᱠᱟᱨᱚᱱ ᱛᱮ ᱛᱮᱦᱮᱧ ᱢᱩᱞᱩᱠ ᱯᱟᱨᱜᱟᱱᱟᱧ ᱱᱮᱣᱛᱟ ᱟᱠᱟᱫ ᱠᱚᱣᱟ, ᱡᱟᱦᱟᱸ ᱫᱚ ᱜᱷᱟᱴᱤ ᱨᱮᱱ ᱠᱚ, ᱜᱷᱟᱴᱤ ᱢᱩᱞᱩᱠ᱾ ᱜᱷᱟᱴᱤ ᱢᱩᱞᱩᱠ ᱯᱟᱨᱜᱟᱱᱟᱭ ᱞᱟᱹᱭᱮᱫ ᱛᱟᱦᱮᱸ ᱠᱟᱱᱟ᱾ ᱟᱫᱚ ᱡᱮᱦᱮᱛᱩ ᱩᱱᱠᱩ ᱠᱚ ᱦᱤᱡᱩᱜ ᱠᱟᱱᱟ ᱟᱨ ᱥᱟᱶᱛᱟ ᱮᱵᱷᱮᱱ ᱫᱚ ᱟᱡ ᱮ ᱱᱮᱣᱛᱟ ᱟᱠᱟᱫᱮᱭᱟ ᱡᱮ ᱵᱟᱝᱢᱟ ᱱᱚᱣᱟ ᱠᱷᱚᱵᱚᱨ ᱠᱚ ᱟᱹᱛᱩ ᱦᱚᱲ ᱥᱟᱞᱟᱜ ᱤᱧ ᱡᱩᱛᱟ, ᱢᱚᱡᱽ ᱟᱹᱧ ᱟᱨ ᱫᱤᱥᱚᱢ ᱦᱚᱲᱤᱧ ᱥᱚᱫᱚᱨ ᱟᱠᱚᱣᱟ᱾ ᱢᱮᱱᱠᱷᱟᱱ ᱥᱟᱹᱨᱤᱜᱮ ᱥᱟᱶᱛᱟ ᱮᱵᱷᱮᱱ ᱦᱚᱸ ᱱᱤᱛᱚᱜ ᱢᱮᱱᱟᱭᱟ, ᱚᱠᱚᱭ ᱯᱟᱨᱜᱟᱱᱟ ᱦᱚᱸ ᱱᱤᱛᱚᱜ ᱦᱟᱹᱵᱤᱡ ᱵᱟᱹᱱᱩᱜ ᱠᱚᱣᱟ᱾ ᱟᱫᱚ ᱦᱚᱸᱜᱼᱚᱭ ᱵᱚᱱ ᱧᱮᱞᱮᱜᱼᱟ ᱱᱩᱭᱟᱜ ᱡᱟᱦᱟᱸ ᱫᱳᱥ, ᱱᱚᱣᱟ ᱢᱟ ᱥᱟᱶᱛᱟ ᱮᱵᱷᱮᱱ ᱟᱭᱟᱜ ᱠᱟᱛᱷᱟ ᱞᱮᱠᱟᱛᱮ ᱢᱟ ᱵᱟᱭ ᱵᱩᱡᱽ ᱫᱟᱲᱮᱭᱟᱜ ᱠᱟᱱᱟ ᱡᱮ ᱟᱭᱟᱜ ᱫᱳᱥ ᱠᱟᱱ ᱛᱟᱭᱟ᱾ ᱟᱡ ᱡᱩᱫᱤ ᱵᱮᱠᱛᱤᱜᱚᱛᱚᱭ ᱫᱟᱱᱟᱝ ᱮᱫᱟ ᱟᱭᱟᱜ ᱫᱳᱥ, ᱱᱚᱣᱟ ᱫᱚ ᱥᱟᱶᱛᱟ ᱮᱵᱷᱮᱱ ᱦᱚᱸ ᱵᱟᱭ ᱥᱟᱯᱳᱨᱴᱮᱭᱟ᱾ ᱱᱚᱰᱮ ᱡᱟᱦᱟᱸᱭ ᱢᱟᱹᱡᱷᱤ ᱢᱚᱬᱮ ᱦᱚᱲ ᱢᱮᱱᱟᱜ ᱠᱚᱣᱟ, ᱥᱟᱹᱨᱤᱜᱮ ᱡᱩᱫᱤ ᱟᱯᱮ ᱱᱤᱨᱚᱲ ᱜᱮᱭᱟ ᱯᱮ, ᱥᱟᱹᱨᱤᱜᱮ ᱱᱟᱯᱟᱭ ᱜᱮᱭᱟ ᱯᱮ, ᱱᱩᱭ ᱜᱮ ᱡᱩᱫᱤ ᱠᱷᱟᱨᱟᱯ ᱜᱮᱭᱟ ᱥᱮ, ᱥᱟᱶᱛᱟ ᱮᱵᱷᱮᱱ ᱱᱩᱭ ᱜᱮ ᱵᱤᱨᱳᱫᱷᱮᱭᱟ, ᱱᱩᱭᱟᱜ ᱚᱲᱟᱜ ᱨᱮᱜᱮ ᱱᱤᱛᱚᱜ ᱢᱮᱱᱟᱭᱟ᱾ ᱢᱮᱱᱠᱷᱟᱱ ᱥᱟᱶᱛᱟ ᱮᱵᱷᱮᱱ ᱫᱚ ᱥᱟᱹᱨᱤᱭᱟᱜ ᱯᱟᱸᱡᱟ ᱨᱮ ᱢᱮᱱᱟᱭᱟ, ᱪᱮᱫ ᱜᱷᱚᱴᱟᱣ ᱟᱠᱟᱱᱟ᱾ ᱢᱮᱱᱠᱷᱟᱱ ᱱᱩᱭ ᱡᱟᱦᱟᱸᱭ ᱞᱟᱹᱭ ᱠᱮᱜᱼᱟ, ᱱᱚᱣᱟ ᱨᱮᱢᱟ ᱚᱱᱠᱟᱱᱟᱜ ᱫᱳᱥ ᱪᱮᱫ ᱦᱚᱸ ᱵᱟᱝ ᱧᱮᱧᱟᱢ ᱞᱮᱱᱟ ᱟᱭᱟᱜ ᱠᱟᱛᱷᱟ ᱞᱮᱠᱟᱛᱮ, ᱡᱮ ᱵᱟᱝᱢᱟ ᱥᱮᱫᱟᱭ ᱠᱷᱚᱱ ᱜᱮ ᱢᱤᱫᱴᱮᱱ ᱦᱟᱹᱠᱩᱭ ᱪᱟᱥᱮᱫ ᱠᱚ ᱛᱟᱦᱮᱸ ᱠᱟᱱᱟ, ᱦᱟᱹᱠᱩ ᱜᱟᱹᱰᱭᱟᱹ ᱨᱮ ᱫᱟᱞᱮ ᱡᱚᱢ ᱟᱠᱟᱫᱟ᱾ ᱚᱱᱟ ᱞᱮᱠᱟᱛᱮ ᱡᱟᱦᱟᱸ ᱟᱡ ᱱᱟᱹᱭᱦᱟᱹᱨᱮ ᱪᱟᱞᱟᱣ ᱞᱮᱱᱟ, ᱮᱵᱷᱤᱰᱮᱱᱥ ᱮ ᱩᱫᱩᱜ ᱟᱫ ᱵᱚᱱᱟ, ᱡᱟᱦᱟᱸ ᱵᱚᱱ ᱧᱮᱞ ᱠᱮᱜᱼᱟ, ᱰᱮᱛᱷ ᱥᱟᱨᱴᱤᱯᱷᱤᱠᱮᱴ᱾ ᱢᱮᱱᱠᱷᱟᱱ ᱚᱱᱟᱨᱮ ᱡᱟᱦᱟᱸ ᱪᱟᱹᱣᱨᱟᱹᱦᱟ ᱛᱟᱦᱮᱸ ᱠᱟᱱᱟ ᱵᱟᱦᱟ ᱵᱚᱸᱜᱟ ᱧᱩᱛᱩᱢ ᱛᱮ, ᱚᱱᱟ ᱧᱩᱛᱩᱢ ᱛᱮᱠᱚ ᱦᱚᱦᱚ ᱟᱫᱮᱭᱟ᱾ ᱢᱮᱱᱠᱷᱟᱱ ᱚᱱᱟ ᱜᱟᱞᱢᱟᱨᱟᱣ ᱵᱟᱝᱠᱚ ᱜᱟᱞᱢᱟᱨᱟᱣ ᱞᱮᱜᱼᱟ᱾ ᱚᱱᱟ ᱵᱟᱝᱢᱟ ᱠᱚ ᱴᱷᱮᱞᱟᱣ ᱠᱮᱜᱼᱟ ᱡᱮ ᱵᱟᱝᱢᱟ ᱠᱮᱥ ᱠᱚ ᱡᱚᱢ ᱟᱠᱟᱜᱼᱟ, ᱱᱳᱴᱤᱥ ᱦᱮᱡ ᱠᱟᱣᱟᱫ ᱠᱚᱣᱟ, ᱱᱚᱝᱠᱟᱱ ᱢᱤᱫᱴᱮᱱ ᱢᱟᱢᱞᱟ ᱛᱟᱦᱮᱸ ᱠᱟᱱᱟ᱾ ᱟᱫᱚ ᱚᱱᱟ ᱨᱮᱦᱚᱸ ᱱᱩᱭ ᱫᱚ ᱜᱟᱛᱮ ᱠᱚᱲᱟᱭ ᱛᱟᱦᱮᱸ ᱠᱟᱱ ᱛᱟᱭᱟ, ᱡᱟᱦᱟᱸᱭ ᱫᱤᱠᱩ ᱪᱷᱟᱹᱛᱤᱠ, ᱡᱟᱦᱟᱸᱭ ᱩᱱᱠᱩ ᱱᱳᱴᱤᱥᱟᱫ ᱠᱚ ᱛᱟᱦᱮᱸ ᱠᱟᱱᱟ᱾ ᱢᱮᱱᱠᱷᱟᱱ ᱱᱩᱭᱟᱜ ᱫᱚ ᱪᱮᱫ ᱫᱳᱥ ᱛᱟᱦᱮᱸ ᱠᱟᱱ ᱛᱟᱭᱟ? ᱢᱮᱱᱠᱷᱟᱱ ᱚᱱᱟ ᱟᱢ ᱠᱮᱥ ᱪᱟᱹᱞᱩᱭ ᱛᱟᱞᱮ ᱢᱮ, ᱪᱮᱫ ᱞᱮᱠᱟᱱ ᱚᱵᱚᱥᱛᱟ? ᱱᱚᱣᱟ ᱟᱛᱳ ᱨᱮᱱᱟᱜ᱾ ᱟᱨᱚ ᱪᱮᱫ ᱪᱤᱠᱟᱹᱭᱮᱱᱟ, ᱦᱚᱸᱜᱼᱚᱭ ᱡᱮ ᱟᱹᱰᱤᱜᱟᱱ ᱜᱷᱚᱴᱚᱱᱟ ᱜᱷᱚᱴᱟᱣ ᱟᱠᱟᱱᱟ ᱡᱮ ᱚᱲᱟᱜ ᱨᱮ ᱵᱚᱞᱚ ᱠᱟᱛᱮᱫ, ᱟᱢᱟᱜ ᱚᱲᱟᱜ ᱨᱮᱠᱚ ᱵᱚᱞᱚᱜᱼᱟ, ᱥᱤᱢ ᱥᱩᱠᱨᱤ ᱞᱮᱠᱟ ᱠᱚ ᱚᱨ ᱩᱰᱩᱠ ᱢᱮᱭᱟ᱾ ᱱᱤᱥᱪᱚᱭ ᱚᱲᱟᱜ ᱨᱮᱱ ᱦᱚᱲ ᱠᱚ ᱢᱮᱱᱟᱜ ᱠᱚᱛᱟᱭᱟ, ᱱᱩᱠᱩ ᱠᱚ ᱦᱟᱸᱜ ᱵᱚᱱ ᱠᱩᱞᱤ ᱠᱚᱣᱟ, ᱥᱟᱹᱨᱤ ᱥᱮ ᱱᱟᱥᱮ, ᱥᱮ ᱮᱲᱮ ᱠᱟᱛᱷᱟᱭ ᱞᱟᱹᱭᱮᱜᱼᱟ᱾ ᱚᱲᱟᱜ ᱠᱷᱚᱱ ᱠᱚ ᱚᱨ ᱩᱰᱩᱠ ᱠᱮᱫᱮᱭᱟ, ᱠᱩᱲᱤ ᱦᱚᱯᱚᱱ ᱛᱟᱞᱟ ᱨᱮᱠᱚ ᱜᱤᱰᱤ ᱜᱚᱫ ᱠᱟᱫᱮᱭᱟ, ᱚᱱᱟ ᱦᱚᱸ ᱢᱟᱹᱡᱷᱤ ᱦᱚᱲ᱾ ᱛᱤᱱ ᱢᱟᱨᱟᱝ ᱢᱤᱫᱴᱟᱝ ᱚᱛᱷᱟᱨᱤᱴᱤ ᱢᱮᱱᱟᱜ ᱛᱟᱭᱟ ᱥᱮ ᱪᱮᱫ ᱞᱮᱠᱟ, ᱥᱟᱶᱛᱟ ᱮᱵᱷᱮᱱ ᱵᱟᱭ ᱵᱟᱲᱟᱭᱟ ᱚᱠᱚᱭ ᱥᱟᱨᱴᱤᱯᱷᱤᱠᱮᱴ ᱮ ᱮᱢ ᱠᱟᱣᱫᱮᱭᱟ ᱡᱮ ᱱᱩᱭ ᱜᱚᱜ ᱩᱰᱩᱠ ᱞᱟᱹᱜᱤᱫ, ᱥᱮ ᱥᱟᱹᱨᱤᱜᱮ ᱟᱵᱚ ᱥᱟᱱᱛᱟᱲ ᱥᱟᱶᱛᱟ ᱨᱮᱱᱟᱜ ᱱᱚᱣᱟ ᱨᱟᱭᱨᱤᱛ ᱢᱮᱱᱟᱜ ᱛᱟᱵᱚᱱᱟ ᱚᱠᱟ ᱴᱷᱮᱡ ᱡᱮ ᱱᱚᱣᱟᱭ ᱠᱟᱹᱭ ᱞᱮᱠᱷᱟᱱ ᱱᱩᱭ ᱫᱚᱵᱚᱱ ᱜᱚᱜ ᱩᱰᱩᱠᱮᱭᱟ, ᱢᱟᱹᱡᱷᱤ ᱦᱚᱲ ᱱᱚᱣᱟᱭ ᱫᱟᱲᱮᱭᱟᱜᱼᱟ ᱢᱮᱱᱛᱮ᱾ ᱥᱟᱹᱨᱤᱜᱮ ᱡᱩᱫᱤ ᱥᱟᱶᱛᱟ ᱮᱵᱷᱮᱱ ᱚᱱᱠᱟᱱ ᱢᱚᱠᱟᱭ ᱧᱟᱢᱟ, ᱢᱟᱹᱡᱷᱤ ᱦᱚᱲᱮ ᱠᱩᱞᱤᱭᱮᱭᱟ ᱡᱮ, "ᱢᱟᱹᱡᱷᱤ ᱵᱟᱵᱟ, ᱡᱮ ᱪᱮᱫ ᱞᱮᱠᱟᱱ ᱠᱚ ᱠᱟᱹᱭ ᱞᱮᱠᱷᱟᱡ ᱟᱵᱚ ᱩᱱᱤ ᱦᱚᱲ ᱵᱚᱱ ᱜᱚᱜ ᱩᱰᱩᱠᱮᱭᱟ ᱟᱨ ᱜᱚᱜᱚ ᱦᱚᱲ ᱛᱟᱞᱟ ᱨᱮᱵᱚᱱ ᱜᱤᱰᱤ ᱜᱚᱫ ᱠᱟᱭᱟ?" ᱡᱩᱫᱤ ᱱᱚᱣᱟ ᱠᱟᱛᱷᱟ ᱥᱟᱹᱨᱤ ᱜᱮᱭᱟ, ᱥᱟᱶᱛᱟ ᱮᱵᱷᱮᱱ ᱱᱚᱣᱟ ᱢᱟᱹᱡᱷᱤ ᱦᱚᱲ ᱴᱷᱮᱱ ᱠᱩᱠᱞᱤ ᱨᱟᱠᱟᱵᱟ, ᱡᱩᱫᱤ ᱚᱱᱠᱟᱱ ᱫᱟᱣᱮ ᱧᱟᱢᱟ ᱥᱮ ᱟᱵᱚ ᱡᱩᱫᱤ ᱵᱚᱱ ᱱᱮᱣᱛᱟᱧ ᱠᱷᱟᱡ ᱫᱚ᱾ ᱠᱟᱨᱚᱱ ᱤᱧ ᱫᱚ ᱵᱤᱪᱟᱹᱨᱤᱧ ᱯᱟᱸᱡᱟᱭᱟ ᱟᱨ ᱵᱮᱥᱟᱜ ᱦᱩᱭᱩᱜ ᱢᱟ᱾ ᱟᱨ ᱚᱸᱰᱮ ᱵᱟᱝᱢᱟ 4 ᱜᱷᱚᱱᱴᱟ ᱫᱷᱚᱨᱮ ᱪᱚᱴ ᱥᱮᱫ ᱠᱚ ᱠᱟᱴᱟ ᱠᱟᱛᱮ ᱠᱚ ᱛᱚᱞ ᱠᱟᱫᱮᱭᱟ᱾ ᱞᱚᱠᱠᱷᱤᱨᱟᱢ ᱥᱚᱨᱮᱱ, ᱢᱟᱹᱡᱷᱤ ᱦᱚᱲ ᱜᱮ᱾ ᱚᱱᱟ ᱦᱚᱸ ᱢᱟᱹᱡᱷᱤ ᱦᱚᱲ ᱜᱮᱭ ᱛᱚᱞ ᱟᱠᱟᱫᱮᱭᱟ ᱪᱚᱴ ᱥᱮᱫ ᱠᱟᱴᱟ ᱠᱟᱛᱮ᱾ ᱟᱨᱚ ᱢᱮᱱᱟᱜᱼᱟ, ᱡᱟᱸᱜᱟ ᱠᱚ ᱢᱚᱪᱲᱟᱣ ᱠᱚ ᱪᱮᱥᱴᱟ ᱞᱮᱫᱟ, ᱨᱟᱹᱯᱩᱫ ᱵᱟᱠᱚ ᱨᱟᱹᱯᱩᱫ ᱫᱟᱲᱮ ᱟᱠᱟᱫᱤᱧᱟ, ᱮᱠᱷᱚᱱᱳ ᱠᱨᱮᱠ ᱟᱡ ᱢᱮᱱᱟᱜ ᱛᱟᱭᱟ᱾ ᱪᱚᱴ ᱥᱮᱫ ᱠᱟᱴᱟ ᱠᱟᱛᱮ ᱠᱚ ᱛᱚᱞ ᱠᱟᱢᱟ, ᱢᱟᱱᱮ ᱡᱮᱞ ᱨᱮ ᱞᱮᱠᱟᱱ ᱚᱵᱚᱥᱛᱟ᱾ ᱡᱟᱦᱟᱸ ᱞᱮᱠᱟ ᱯᱩᱞᱤᱥ ᱯᱨᱚᱥᱟᱥᱚᱱ ᱠᱚ ᱛᱷᱟᱨᱰ ᱰᱤᱜᱽᱨᱤ ᱠᱚ ᱵᱟᱹᱭᱥᱟᱹᱣ ᱠᱚᱣᱟ ᱵᱟᱝ, ᱚᱱᱟ ᱠᱷᱚᱱ ᱦᱚᱸ ᱫᱩᱨᱫᱷᱚᱨᱥᱚ ᱢᱟᱨᱟᱛᱛᱚᱠ᱾ ᱚᱠᱚᱭ ᱢᱟᱛᱟᱞ ᱦᱚᱲ ᱦᱮᱡ ᱠᱟᱛᱮ ᱞᱮᱵᱮᱫ ᱟᱫ ᱢᱮᱭᱟ, ᱚᱠᱚᱭ ᱪᱟᱯᱟᱫ ᱠᱮᱫ ᱢᱮᱭᱟ, ᱚᱠᱚᱭ ᱪᱮᱠᱟ ᱠᱮᱫ ᱢᱮᱭᱟ, ᱜᱚᱡ ᱦᱚᱸᱠᱚ ᱜᱚᱡ ᱫᱟᱲᱮᱭᱟᱢᱟ᱾ ᱟᱫᱚ ᱥᱟᱹᱨᱤᱜᱮ ᱚᱠᱟ ᱞᱮᱠᱟᱱᱟᱜ ᱵᱚᱱ ᱠᱟᱹᱭ ᱞᱮᱠᱷᱟᱱ ᱢᱤᱫᱴᱮᱱ ᱢᱟᱹᱱᱢᱤ ᱪᱚᱴ ᱥᱮᱫ ᱠᱟᱴᱟ ᱠᱟᱛᱮ ᱵᱚᱱ ᱛᱚᱞᱮᱭᱟ? ᱱᱚᱣᱟ ᱦᱚᱸ ᱢᱟᱹᱡᱷᱤ ᱵᱟᱵᱟ ᱴᱷᱮᱱ ᱠᱩᱠᱞᱤ ᱨᱟᱠᱟᱵᱟ ᱥᱟᱶᱛᱟ ᱮᱵᱷᱮᱱ᱾ ᱥᱟᱹᱨᱤ ᱠᱟᱛᱷᱟ ᱠᱟᱱᱟ᱾ ᱛᱚ ᱱᱚᱣᱟ ᱚᱯᱮᱠᱠᱷᱟ ᱨᱮ ᱥᱟᱶᱛᱟ ᱮᱵᱷᱮᱱ ᱢᱮᱱᱟᱭᱟ᱾ ᱢᱮᱱᱠᱷᱟᱱ ᱟᱸᱥ ᱞᱮᱱᱟᱭ ᱡᱮ ᱛᱮᱦᱮᱧ ᱜᱮ ᱦᱟᱸᱜ ᱚᱱᱟ ᱨᱮᱱᱟᱜ ᱮᱱᱥᱟᱨᱮ ᱧᱟᱢᱟ, ᱢᱮᱱᱠᱷᱟᱱ ᱱᱚᱜᱼᱚᱭ ᱯᱟᱨᱜᱟᱱᱟ ᱠᱚ ᱵᱟᱠᱚ ᱥᱮᱴᱮᱨ ᱟᱠᱟᱱ, ᱪᱮᱫ ᱮ ᱪᱮᱠᱟᱭᱟ? ᱛᱚ ᱟᱸᱡᱚᱢᱟᱵᱚᱱ ᱛᱮᱦᱮᱧ ᱟᱠᱚᱣᱟᱜ ᱡᱟᱦᱟᱸ ᱫᱩᱠᱷᱟᱹᱞᱤ ᱜᱷᱟᱨᱚᱸᱡᱽ ᱨᱮᱱᱟᱜ ᱟᱨᱚ ᱡᱟᱦᱟᱸᱭ ᱢᱮᱱᱟᱜ ᱠᱚ ᱛᱟᱭ, ᱟᱨᱮᱱ ᱚᱲᱟᱜ ᱦᱚᱲ ᱠᱚ, ᱥᱮ ᱡᱟᱦᱟᱸᱭ ᱟᱨᱮᱱ ᱫᱟᱫᱟ ᱛᱟᱠᱚ, ᱟᱯᱟᱵᱟᱨᱮ ᱠᱚ ᱡᱟᱦᱟᱸᱭ ᱢᱮᱱᱟᱜ ᱠᱚᱣᱟ᱾ ᱟᱨ ᱛᱮᱦᱮᱧᱟᱜ ᱫᱤᱱ ᱨᱮ ᱥᱟᱶᱛᱟ ᱮᱵᱷᱮᱱ ᱢᱚᱛᱚ ᱫᱚ ᱵᱟᱝ, ᱟᱨᱮᱱ ᱡᱟᱦᱟᱸᱭ ᱯᱮᱲᱟ ᱯᱚᱨᱤᱵᱟᱨ ᱱᱩᱠᱩ ᱠᱚᱠᱚ ᱦᱮᱡ ᱟᱠᱟᱱᱟ, ᱱᱩᱠᱩ ᱠᱚᱣᱟᱜ ᱠᱟᱛᱷᱟ ᱠᱚᱦᱚᱸ ᱵᱚᱱ ᱟᱸᱡᱚᱢᱟ, ᱪᱮᱫ ᱠᱟᱱᱟ ᱵᱟᱝ ᱠᱟᱱᱟ᱾ ᱟᱨ ᱥᱟᱶᱛᱟ ᱮᱵᱷᱮᱱ ᱥᱟᱱᱟᱢᱟᱜ ᱩᱴᱤ ᱩᱴᱤ ᱱᱚᱰᱮᱱᱟᱜ ᱮ ᱛᱚᱞᱟᱥ ᱛᱟᱵᱚᱱᱟ, ᱯᱟᱥᱠᱟᱭ ᱛᱟᱵᱚᱱᱟ ᱟᱨ ᱫᱤᱥᱚᱢ ᱦᱚᱲᱮ ᱥᱚᱫᱚᱨ ᱟᱵᱚᱱᱟ᱾ ᱛᱚᱸᱜᱮ ᱨᱮᱵᱚᱱ ᱛᱟᱦᱮᱱ ᱢᱟ ᱥᱟᱶᱛᱟ ᱮᱵᱷᱮᱱ ᱨᱮ᱾